ᱤᱧ ᱩᱱᱤ ᱠᱷᱩᱱᱤᱧ ᱧᱮᱞ ᱪᱚᱭ, ᱤᱧᱤᱧ ᱧᱮᱞ ᱞᱟᱹᱜᱤᱫᱚᱜ ᱠᱟᱱᱟ, ᱤᱧᱟᱹᱜ ᱢᱮᱫ ᱛᱮ ᱡᱮᱱᱚ ᱩᱱᱤ ᱠᱷᱩᱱᱤᱧ ᱧᱮᱞᱮ ᱢᱟ᱾ ᱤᱧ ᱨᱮᱱ ᱠᱩᱲᱤ ᱜᱤᱫᱽᱨᱟᱹ ᱪᱮᱛᱟᱱ ᱨᱮ ᱱᱤᱱᱟᱹᱜ ᱢᱟᱨᱟᱝ ᱱᱟᱦᱟᱪᱟᱨ ᱠᱟᱫᱟᱭ, ᱤᱧ ᱩᱱᱤ ᱱᱤᱡᱮ ᱢᱮᱫ ᱛᱤᱧ ᱧᱮᱞᱮᱭᱟ᱾ ᱪᱮᱫ ᱞᱮᱠᱟᱱ ᱠᱚᱲᱟ ᱜᱤᱫᱽᱨᱟᱹ ᱱᱤᱭᱟᱹ ᱠᱩᱲᱤ ᱜᱤᱫᱽᱨᱟᱹ ᱪᱮᱛᱟᱱ ᱨᱮ ᱱᱤᱱᱟᱹᱜ ᱢᱟᱨᱟᱝ ᱱᱟᱦᱟᱪᱟᱨ ᱠᱟᱫᱟᱭ? ᱟᱨ ᱩᱱᱤ ᱠᱚᱲᱟ ᱜᱤᱫᱽᱨᱟᱹ ᱤᱧ ᱱᱤᱡᱮ ᱪᱚᱠᱷᱮ ᱛᱮ ᱩᱱᱤ ᱥᱟᱥᱛᱤ ᱪᱚᱭ ᱟᱨ ᱯᱷᱟᱸᱥᱤ ᱨᱤᱧ ᱡᱷᱩᱞᱟᱣᱮᱭᱟ᱾ ᱤᱧ ᱱᱤᱡᱮ ᱢᱮᱫ ᱛᱤᱧ ᱧᱮᱞᱟ, ᱤᱧᱟᱹᱜ ᱢᱮᱫ ᱛᱮ᱾ ᱛᱚ ᱥᱟᱱᱟᱢ ᱫᱤᱥᱚᱢ ᱦᱚᱲ ᱠᱚ, ᱛᱮᱦᱮᱧ ᱥᱟᱶᱛᱟ ᱮᱵᱷᱮᱱ ᱡᱟᱦᱟᱸ ᱡᱟᱭᱜᱟ ᱨᱮ ᱥᱮᱴᱮᱨ ᱟᱠᱟᱱᱟ, ᱡᱟᱦᱟᱸ ᱟᱸᱡᱚᱢ ᱠᱟᱛᱮᱫ ᱱᱤᱛᱚᱜᱟᱜ ᱥᱤᱪᱩᱭᱮᱥᱚᱱ ᱨᱮ ᱥᱟᱱᱟᱢ ᱫᱤᱥᱚᱢ ᱡᱟᱠ ᱨᱮᱱ ᱟᱹᱫᱤᱵᱟᱹᱥᱤ ᱠᱚ ᱥᱮ ᱥᱟᱱᱟᱢ ᱫᱤᱥᱚᱢ ᱡᱟᱠ ᱨᱮᱱ ᱟᱵᱚ ᱠᱷᱮᱨᱣᱟᱞ ᱦᱚᱯᱚᱱ ᱠᱚ, ᱟᱵᱚ ᱥᱟᱱᱛᱟᱲ ᱠᱚ ᱡᱟᱦᱟᱸᱭ ᱠᱚᱠᱚ ᱫᱩᱠ ᱟᱠᱟᱱ ᱫᱚ, ᱡᱟᱦᱟᱸ ᱡᱟᱭᱜᱟ ᱨᱮ ᱱᱚᱣᱟ ᱜᱷᱚᱴᱚᱱᱟ ᱜᱷᱚᱴᱟᱣ ᱟᱠᱟᱱ, ᱢᱮᱱᱫᱚ ᱱᱤᱛᱚᱜ ᱡᱟᱦᱟᱸᱭ ᱩᱯᱨᱩᱢ ᱵᱚᱱ ᱮᱢ ᱠᱟᱣᱫᱮᱭᱟ ᱥᱟᱫᱷᱤᱱᱟ ᱵᱤᱴᱤ, ᱦᱳᱭ, ᱩᱱᱤ ᱥᱟᱫᱷᱤᱱᱟᱣᱟᱜ ᱡᱟᱦᱟᱸ ᱟᱭᱟᱜ ᱟᱹᱛᱩ ᱚᱲᱟᱜ ᱠᱟᱱ ᱛᱟᱭᱟ, ᱡᱟᱦᱟᱸ ᱟᱭᱟᱜ ᱡᱟᱱᱟᱢ ᱰᱤᱸᱰᱟᱹ ᱠᱟᱱ ᱛᱟᱭᱟ, ᱡᱟᱦᱟᱸ ᱫᱚᱠᱚ ᱢᱮᱛᱟᱜ ᱠᱟᱱᱟ ᱱᱟᱱᱫᱩᱨ ᱨᱮ, ᱡᱟᱦᱟᱸ ᱡᱷᱟᱯᱟᱱ ᱛᱚᱞᱟ, ᱱᱚᱣᱟ ᱡᱷᱟᱯᱟᱱ ᱛᱚᱞᱟ ᱜᱮ ᱱᱚᱣᱟ ᱟᱹᱛᱩ ᱠᱟᱱᱟ᱾ ᱱᱚᱣᱟ ᱡᱷᱟᱯᱟᱱ ᱛᱚᱞᱟ ᱨᱮᱜᱮ ᱛᱮᱦᱮᱧ ᱥᱟᱶᱛᱟ ᱮᱵᱷᱮᱱ ᱢᱮᱱᱟᱭᱟ᱾ ᱟᱨ ᱛᱮᱦᱮᱧ ᱵᱚᱱ ᱟᱸᱡᱚᱢ ᱥᱟᱸᱜᱮᱭᱟ ᱡᱟᱦᱟᱸ ᱜᱷᱚᱴᱚᱱᱟ ᱜᱷᱚᱴᱟᱣ ᱟᱠᱟᱱᱟ, ᱵᱟᱲᱟᱭ ᱜᱮᱭᱟᱵᱚᱱ 14 ᱟᱜᱚᱥᱴ, ᱢᱮᱱᱠᱷᱟᱱ ᱛᱮᱦᱮᱧ ᱦᱟᱹᱵᱤᱡ ᱛᱮ ᱪᱮᱫ ᱨᱤᱯᱳᱨᱴ ᱪᱮᱠᱟᱭᱮᱱᱟ, ᱛᱤᱱ ᱥᱟᱺᱜᱤᱧ, ᱱᱚᱣᱟ ᱨᱮᱱ ᱡᱟᱦᱟᱸᱭ ᱫᱳᱥᱤᱫᱟᱨ ᱥᱮ ᱡᱟᱦᱟᱸᱭ ᱟᱥᱟᱢᱤ ᱠᱟᱱᱟᱭ, ᱩᱱᱤ ᱵᱷᱟᱝᱠᱟᱲᱟ ᱱᱤᱛᱚᱜ ᱚᱠᱟᱨᱮ ᱢᱮᱱᱟᱭᱟ, ᱪᱮᱫ ᱯᱚᱡᱤᱥᱚᱱ ᱨᱮ ᱢᱮᱱᱟᱭᱟ, ᱱᱚᱣᱟ ᱠᱚ ᱠᱟᱹᱴᱤᱡ ᱵᱚᱱ ᱟᱸᱡᱚᱢ ᱥᱟᱸᱜᱮᱭᱟ᱾ ᱟᱨ ᱱᱚᱣᱟ ᱨᱮᱱᱟᱜ ᱛᱤᱱᱟᱹᱜ ᱥᱟᱺᱜᱤᱧ ᱠᱚ ᱠᱷᱚᱸᱫᱽᱨᱚᱝ ᱤᱫᱤ ᱫᱟᱲᱮ ᱠᱟᱣᱜᱼᱟ, ᱱᱚᱣᱟ ᱠᱟᱹᱴᱤᱡ ᱵᱚᱱ ᱵᱟᱲᱟᱭ ᱥᱟᱸᱜᱮᱭᱟ᱾ ᱟᱨ ᱚᱲᱟᱜ ᱦᱚᱲᱟᱜ ᱟᱭ ᱩᱢᱟᱹᱱ ᱪᱮᱫ ᱠᱟᱱᱟ ᱢᱮᱱᱛᱮ᱾ ᱛᱚ ᱴᱷᱤᱠ ᱜᱮᱭᱟ, ᱠᱟᱹᱴᱤᱡ ᱠᱮᱢᱮᱨᱟ ᱯᱟᱨᱥᱚᱱ ᱛᱷᱚᱲᱟᱧ ᱢᱮᱛᱟᱭᱟ, ᱱᱚᱣᱟ ᱡᱷᱟᱯᱟᱱ ᱛᱚᱞᱟ ᱡᱟᱦᱟᱸ ᱟᱠᱚᱣᱟᱜ ᱯᱚᱡᱤᱥᱚᱱ ᱠᱟᱱᱟ, ᱱᱚᱜᱼᱚᱭ ᱡᱟᱦᱟᱸ ᱵᱚᱱ ᱧᱮᱞ ᱧᱟᱢᱮᱫ, ᱱᱚᱣᱟ ᱫᱚ ᱟᱠᱚᱣᱟᱜ ᱜᱷᱟᱨᱚᱸᱡᱽ, ᱱᱚᱣᱟ ᱟᱠᱚᱣᱟᱜ ᱚᱲᱟᱜ ᱠᱟᱱ ᱛᱟᱠᱚᱣᱟ᱾ ᱟᱨ ᱠᱟᱹᱴᱤᱡ ᱱᱚᱛᱮ ᱤᱧ ᱨᱟᱣᱩᱱᱰ ᱨᱮ ᱛᱷᱚᱲᱟᱧ ᱢᱮᱛᱟᱭᱟ, ᱟᱫᱚ ᱡᱟᱦᱟᱸᱧ ᱩᱫᱩᱜ ᱟᱫ ᱯᱮᱭᱟ, ᱚᱱᱟ ᱫᱚ ᱦᱟᱸᱜ ᱢᱟᱨᱮ ᱵᱟᱠᱷᱳᱞ ᱠᱟᱱ ᱛᱟᱠᱚᱣᱟ᱾ ᱱᱚᱰᱮ ᱢᱤᱫᱴᱮᱱ ᱱᱟᱣᱟ ᱵᱟᱠᱷᱳᱞ ᱢᱮᱱᱟᱜ ᱛᱟᱠᱚᱣᱟ᱾ ᱟᱨ ᱱᱚᱣᱟ ᱱᱟᱠᱷᱟ ᱵᱚᱱ ᱧᱮᱞᱮᱜᱼᱟ, ᱦᱚᱸᱜᱼᱚᱭ ᱱᱚᱣᱟ ᱜᱮ ᱦᱟᱸᱜ ᱡᱷᱟᱯᱟᱱ ᱛᱚᱞᱟ᱾ ᱟᱨ ᱢᱚᱴᱟᱢᱩᱴᱤ ᱡᱟᱦᱟᱸ ᱞᱮᱠᱟ ᱨᱤᱯᱳᱨᱴ ᱧᱟᱢ ᱟᱠᱟᱱᱟ ᱡᱮ ᱵᱟᱝᱢᱟ 60-65 ᱯᱷᱮᱢᱮᱞᱤ ᱞᱮᱠᱟ ᱱᱚᱣᱟ ᱟᱛᱳ ᱨᱮ ᱢᱮᱱᱟᱜ ᱠᱚᱣᱟ ᱢᱮᱱᱛᱮ ᱵᱟᱲᱟᱭ ᱧᱟᱢ ᱟᱠᱟᱱᱟ᱾ ᱛᱚ ᱫᱮᱞᱟ ᱮᱱᱠᱷᱟᱱ, ᱡᱟᱦᱟᱸ ᱫᱩᱠ ᱛᱮᱵᱚᱱ ᱫᱩᱠ ᱟᱠᱟᱱ, ᱡᱟᱦᱟᱸ ᱜᱷᱚᱴᱚᱱᱟ ᱜᱷᱚᱴᱟᱣ ᱟᱠᱟᱱ, ᱚᱠᱟ ᱴᱷᱮᱱ ᱜᱷᱚᱴᱚᱱᱟ ᱜᱷᱚᱴᱟᱣ ᱮᱱᱟ, ᱪᱮᱫ ᱨᱮ ᱪᱮᱠᱟᱭᱮᱱᱟ, ᱢᱚᱴᱟᱢᱩᱴᱤ ᱟᱵᱚ ᱦᱤᱫᱤᱡ ᱠᱟᱛᱷᱟ ᱠᱚ ᱡᱩᱫᱤ ᱚᱱᱠᱟᱱᱟᱜ ᱢᱮᱱᱟᱜ ᱠᱷᱟᱱ ᱚᱨ ᱛᱩᱫ ᱨᱮᱱᱟᱜ ᱵᱚᱱ ᱪᱮᱥᱴᱟᱭᱟ ᱱᱚᱣᱟ ᱥᱟᱶᱛᱟ ᱮᱵᱷᱮᱱ ᱤᱭᱩᱴᱩᱵᱽ ᱪᱮᱱᱮᱞ ᱯᱟᱥᱴᱟ ᱥᱮᱱ ᱠᱷᱚᱱ᱾ ᱟᱨ ᱢᱟ ᱮᱱᱠᱷᱟᱱ ᱥᱟᱱᱟᱢ ᱫᱤᱥᱚᱢ ᱦᱚᱲ ᱛᱚᱸᱜᱮ ᱜᱮᱵᱚᱱ ᱛᱟᱦᱮᱱ ᱢᱟ ᱱᱚᱣᱟ ᱥᱟᱶᱛᱟ ᱮᱵᱷᱮᱱ ᱤᱭᱩᱴᱩᱵᱽ ᱪᱮᱱᱮᱞ ᱨᱮ᱾ ᱛᱚ ᱫᱮᱞᱟ ᱵᱚᱱ, ᱠᱮᱢᱮᱨᱟ ᱯᱟᱨᱥᱚᱱ ᱛᱷᱚᱲᱟ ᱱᱚᱣᱟ ᱤᱧ ᱱᱚᱛᱮ ᱦᱤᱡᱩᱜ ᱤᱧ ᱢᱮᱛᱟᱭᱟ᱾ ᱱᱚᱜᱼᱚᱭ ᱡᱟᱦᱟᱸ ᱱᱤᱛᱚᱜ ᱡᱟᱦᱟᱸ ᱫᱩᱠᱷᱤ ᱯᱚᱨᱤᱵᱟᱨ, ᱡᱟᱦᱟᱸ ᱫᱩᱠ ᱟᱠᱟᱱ, ᱟᱨ ᱱᱚᱣᱟ ᱫᱩᱠ ᱧᱮᱞᱛᱮ ᱥᱟᱱᱟᱢ ᱫᱤᱥᱚᱢ ᱡᱟᱠ ᱨᱮᱱ ᱦᱚᱲ, ᱥᱟᱱᱟᱢ ᱟᱹᱫᱤᱵᱟᱹᱥᱤ ᱠᱚ ᱡᱟᱦᱟᱸ ᱠᱚ ᱫᱩᱠ ᱟᱠᱟᱱ, ᱩᱱᱤ ᱢᱟᱹᱭ ᱡᱟᱦᱟᱸᱭ ᱱᱤᱛᱚᱜ ᱵᱚᱱ ᱪᱷᱟᱹᱴᱭᱟᱹᱨ ᱠᱟᱫᱮᱭᱟ ᱥᱟᱫᱷᱤᱱᱟ, ᱩᱱᱤ ᱵᱤᱴᱤ ᱛᱟᱠᱚᱣᱟᱜ ᱚᱲᱟᱜ ᱜᱮ ᱥᱟᱶᱛᱟ ᱮᱵᱷᱮᱱᱮ ᱟᱹᱭᱩᱨ ᱥᱩᱛᱩᱜ ᱵᱚᱞᱚᱭᱮᱫ ᱵᱚᱱᱟ ᱱᱚᱣᱟ ᱫᱩᱠᱷᱟᱹᱞᱤ ᱜᱷᱟᱨᱚᱸᱡᱽ ᱛᱮ᱾ ᱛᱚ ᱦᱚᱸᱜᱼᱚᱭ ᱵᱚᱱ ᱧᱮᱞ ᱧᱟᱢᱮᱫᱼᱟ, ᱱᱚᱣᱟ ᱜᱮ ᱟᱠᱚᱣᱟᱜ ᱪᱷᱟᱴᱠᱟ ᱫᱩᱣᱟᱹᱨ ᱠᱟᱱᱟ, ᱟᱨ ᱱᱚᱣᱟ ᱡᱟᱦᱟᱸ ᱠᱚ ᱢᱮᱛᱟᱜᱼᱟ, ᱱᱚᱣᱟ ᱨᱟᱪᱟ ᱠᱟᱱ ᱛᱟᱠᱚᱣᱟ᱾ ᱦᱚᱸᱜᱼᱚ ᱱᱚᱝᱠᱟ ᱠᱟᱹᱴᱤᱡ ᱠᱮᱢᱮᱨᱟ ᱯᱟᱨᱥᱚᱱ ᱛᱷᱚᱲᱟ ᱨᱟᱣᱩᱱᱰ ᱤᱧ ᱢᱮᱛᱟᱭᱟ, ᱱᱚᱣᱟ ᱠᱚ ᱞᱳᱠᱮᱥᱚᱱ᱾ ᱦᱚᱸ, ᱱᱚᱣᱟ ᱯᱚᱨᱤᱥᱛᱷᱤᱛᱤ ᱠᱟᱱ ᱛᱟᱠᱚᱣᱟ ᱟᱠᱚᱣᱟᱜ᱾ ᱟᱨ ᱱᱚᱛᱮ ᱦᱟᱸᱜ ᱠᱩᱞᱦᱤ ᱫᱩᱣᱟᱹᱨ ᱦᱚᱸ ᱠᱳᱱᱳ ᱚᱱᱠᱟ ᱜᱮᱴ ᱥᱮ ᱥᱤᱞᱯᱤᱧ ᱴᱤᱞᱯᱤᱧ ᱫᱚ ᱪᱮᱫ ᱦᱚᱸ ᱵᱟᱹᱱᱩᱜᱼᱟ᱾ ᱢᱟᱱᱮ ᱜᱚᱴᱟ ᱥᱮᱱ ᱠᱷᱚᱱ ᱡᱟᱦᱟᱸᱭ ᱢᱤᱫ ᱦᱚᱲᱮ ᱥᱮᱱ ᱦᱮᱡ ᱫᱟᱲᱮᱭᱟᱜᱼᱟ᱾ ᱧᱮᱞ ᱧᱟᱢᱮᱫᱼᱟ ᱵᱚᱱ, ᱠᱮᱢᱮᱨᱟ ᱯᱟᱨᱥᱚᱱ ᱛᱷᱚᱲᱟ ᱨᱟᱣᱩᱱᱰ ᱤᱧ ᱢᱮᱛᱟᱭᱟ᱾ ᱟᱨ ᱱᱚᱛᱮ ᱡᱟᱦᱟᱸ ᱵᱚᱱ ᱧᱮᱞ ᱧᱟᱢᱮᱫᱼᱟ, ᱱᱚᱣᱟ ᱫᱚ ᱦᱟᱸᱜ ᱟᱠᱚᱣᱟᱜ ᱵᱟᱲᱜᱮ ᱥᱮᱱ ᱠᱟᱱᱟ᱾ ᱟᱨ ᱦᱚᱸᱜᱼᱚ ᱱᱟ ᱜᱮ ᱦᱩᱭᱩᱜ ᱠᱟᱱ ᱛᱟᱠᱚᱣᱟ ᱟᱠᱚᱣᱟᱜ ᱚᱲᱟᱜ, ᱡᱟᱦᱟᱸ ᱚᱲᱟᱜ ᱨᱮ ᱟᱠᱚ ᱠᱚ ᱛᱟᱦᱮᱸ ᱞᱮᱱᱟ ᱩᱱ ᱦᱤᱞᱳᱜᱟᱜ ᱫᱤᱱ ᱨᱮ, ᱮᱸᱜᱟᱛ ᱟᱯᱟᱛ ᱥᱟᱶᱛᱮ ᱟᱡᱨᱮᱱ ᱦᱩᱰᱤᱧ ᱢᱤᱫ ᱵᱚᱭᱦᱟ ᱥᱟᱶᱛᱮ ᱥᱟᱫᱷᱤᱱᱟ ᱵᱤᱴᱤ, ᱡᱟᱦᱟᱸᱭ ᱱᱤᱛᱚᱜ ᱵᱚᱱ ᱪᱷᱟᱹᱴᱭᱟᱹᱨ ᱟᱠᱟᱫᱮᱭᱟ ᱫᱤᱥᱚᱢ ᱡᱟᱠ ᱨᱮ᱾ ᱛᱚ ᱱᱚᱣᱟ ᱜᱷᱟᱨᱚᱸᱡᱽ ᱨᱮᱱᱟᱜ, ᱱᱚᱣᱟ ᱥᱩᱞᱩᱠ ᱜᱷᱟᱨᱚᱸᱡᱽ ᱨᱮᱱᱟᱜ ᱜᱮ ᱱᱤᱛᱚᱜ ᱡᱟᱦᱟᱸ ᱫᱩᱠᱷᱟᱹᱞᱤ ᱨᱤᱯᱳᱨᱴ ᱟᱯᱮ ᱥᱟᱱᱟᱢ ᱫᱤᱥᱚᱢ ᱦᱚᱲ ᱠᱚ ᱛᱟᱞᱟᱨᱮ ᱥᱚᱫᱚᱨ ᱟᱵᱚᱱ ᱠᱟᱹᱱᱟᱹᱧ, ᱡᱟᱛᱮ ᱱᱚᱣᱟ ᱥᱩᱞᱩᱠ ᱜᱷᱟᱨᱚᱸᱡᱽ ᱨᱮ, ᱥᱚᱱᱮᱨ ᱜᱷᱟᱨᱚᱸᱡᱽ ᱨᱮ ᱚᱠᱚᱭ ᱞᱮᱠᱟᱱ ᱵᱷᱟᱝᱠᱟᱲᱟ ᱥᱮᱸᱜᱮᱞᱮ ᱫᱷᱚᱨᱟᱣ ᱟᱫᱟ᱾ ᱛᱚ ᱩᱱᱤ ᱡᱟᱦᱟᱸ ᱞᱮᱠᱟ ᱨᱮᱜᱮ ᱥᱟᱥᱛᱤᱭ ᱧᱟᱢ ᱢᱟ ᱵᱟᱲᱮ, ᱥᱟᱱᱟᱢ ᱫᱤᱥᱚᱢ ᱦᱚᱲ ᱱᱚᱣᱟ ᱫᱩᱠ ᱥᱟᱸᱫᱮᱥ ᱤᱧ ᱯᱟᱥᱱᱟᱣ ᱟᱵᱚᱱ ᱠᱟᱱᱟ᱾ ᱟᱨ ᱥᱟᱸᱜᱮ ᱦᱚᱲ ᱱᱚᱣᱟ ᱫᱩᱠ ᱨᱮᱵᱚᱱ ᱫᱩᱠᱩᱜ ᱢᱟ ᱟᱨ ᱵᱚᱱ ᱜᱚᱲᱚᱜ ᱢᱟ, ᱠᱟᱨᱚᱱ ᱫᱩᱠ ᱫᱚ ᱵᱟᱪᱷᱟᱣ ᱠᱟᱛᱮ ᱵᱟᱭ ᱦᱤᱡᱩᱜᱼᱟ᱾ ᱡᱟᱦᱟᱸᱭ ᱛᱮᱦᱮᱧ ᱫᱚ ᱦᱟᱹᱱᱤ ᱴᱷᱮᱱ, ᱜᱟᱯᱟ ᱫᱚ ᱱᱩᱭ ᱴᱷᱮᱱ, ᱢᱮᱭᱟᱝ ᱦᱤᱞᱳᱜ ᱤᱧ ᱴᱷᱮᱱ, ᱢᱮᱱᱠᱷᱟᱱ ᱟᱞᱚᱵᱚᱱ ᱢᱮᱱᱟ ᱡᱮ ᱩᱱᱤ ᱴᱷᱮᱱ ᱜᱮ ᱦᱩᱭ ᱠᱟᱱᱟ, ᱤᱧ ᱴᱷᱮᱱ ᱫᱚ ᱵᱟᱝ ᱦᱩᱭᱩᱜᱼᱟ᱾ ᱚᱱᱟ ᱞᱟᱹᱜᱤᱫ ᱥᱟᱱᱟᱢ ᱦᱚᱲ ᱵᱚᱱ ᱫᱩ ᱫᱮᱞᱟᱜ ᱢᱟ ᱟᱨ ᱱᱚᱣᱟ ᱫᱩᱠ ᱨᱮᱵᱚᱱ ᱫᱩᱠᱩᱜ ᱢᱟ ᱟᱨ ᱩᱱᱤ ᱟᱥᱟᱢᱤ, ᱩᱱᱤ ᱵᱷᱟᱝᱠᱟᱲᱟ ᱥᱮᱸᱫᱽᱨᱟ ᱥᱮᱸᱫᱽᱨᱟ ᱛᱮᱵᱚᱱ ᱥᱮᱸᱫᱽᱨᱟ ᱯᱟᱸᱡᱟᱭᱮ ᱢᱟ ᱟᱨ ᱩᱱᱠᱩ ᱡᱤᱵᱽ ᱡᱤᱭᱟᱹᱞᱤ ᱞᱮᱠᱟ ᱵᱚᱱ, ᱟᱵᱚᱣᱟᱜ ᱡᱟᱦᱟᱸ ᱩᱭᱦᱟᱹᱨ ᱠᱟᱱ ᱛᱟᱵᱚᱱᱟ, ᱟᱹᱰᱤ ᱟᱡ ᱡᱟᱦᱟᱸ ᱞᱮᱠᱟ ᱵᱷᱟᱵᱮ ᱠᱟᱹᱢᱤ ᱠᱮᱜᱼᱟ, ᱟᱵᱚ ᱱᱤᱛᱚᱜ ᱥᱤᱪᱩᱭᱮᱥᱚᱱ ᱞᱤᱜᱮᱞᱤ ᱡᱟᱦᱟᱸ ᱯᱨᱚᱥᱮᱥ ᱠᱟᱱ ᱛᱟᱵᱚᱱᱟ, ᱚᱱᱟ ᱢᱟ ᱦᱮᱸ ᱜᱮ, ᱢᱮᱱᱠᱷᱟᱱ ᱢᱚᱱᱮ ᱵᱟᱭ ᱢᱟᱱᱛᱟᱜ ᱠᱟᱱᱟ, ᱟᱹᱰᱤ ᱵᱟᱹᱲᱤᱡ ᱵᱩᱡᱷᱟᱹᱜ ᱠᱟᱱᱟ ᱡᱟᱦᱟᱸᱭ ᱚᱱᱠᱟᱱᱟᱜ ᱮ ᱠᱟᱹᱢᱤ ᱟᱠᱟᱜᱼᱟ᱾ ᱛᱚ ᱱᱚᱣᱟ ᱥᱯᱚᱴ ᱡᱟᱦᱟᱸ ᱠᱟᱹᱴᱤᱡ ᱤᱧ ᱫᱮᱠᱷᱟᱣ ᱟᱵᱚᱱᱟ, ᱱᱚᱣᱟ ᱟᱠᱚᱣᱟᱜ ᱥᱩᱞᱩᱠ ᱜᱷᱟᱨᱚᱸᱡᱽ ᱠᱟᱱ ᱛᱟᱠᱚᱣᱟ᱾ ᱱᱚᱰᱮ ᱜᱮ ᱦᱟᱸᱜ ᱡᱟᱦᱟᱸᱭ ᱟᱡ ᱜᱚᱜᱚᱣᱟᱜ ᱢᱚᱪᱟ ᱟᱲᱟᱝ ᱨᱮᱵᱚᱱ ᱟᱸᱡᱚᱢ ᱟᱠᱟᱜᱼᱟ ᱡᱮ ᱱᱚᱰᱮ ᱜᱮ ᱟᱠᱚ ᱮᱸᱜᱟ ᱦᱚᱱ, ᱱᱚᱰᱮ ᱜᱮ ᱟᱠᱚ ᱮᱸᱜᱟ ᱦᱚᱱ ᱡᱟᱦᱟᱸ ᱵᱷᱤᱰᱤᱭᱳ ᱠᱚ ᱧᱮᱞᱮᱫ ᱛᱟᱦᱮᱸ ᱠᱟᱱᱟ, ᱨᱤᱞᱥ ᱵᱷᱤᱰᱤᱭᱳ, ᱩᱱ ᱚᱠᱛᱚ ᱜᱮ ᱵᱟᱝᱢᱟ ᱡᱟᱦᱟᱸ ᱵᱤᱴᱤᱭ ᱢᱮᱱ ᱠᱮᱜᱼᱟ ᱡᱮ, "ᱜᱚᱜᱚ, ᱤᱧ ᱫᱚ ᱵᱟᱛᱷᱨᱩᱢ ᱤᱧ ᱪᱟᱞᱟᱜᱼᱟ᱾" ᱛᱚ ᱫᱮᱞᱟ ᱵᱚᱱ, ᱚᱱᱟ ᱵᱟᱛᱷᱨᱩᱢ ᱛᱤᱱ ᱥᱟᱺᱜᱤᱧ ᱨᱮ ᱢᱮᱱᱟᱜᱼᱟ, ᱠᱟᱹᱴᱤᱡ ᱥᱟᱶᱛᱟ ᱮᱵᱷᱮᱱ ᱩᱫᱩᱜ ᱥᱟᱸᱜᱮ ᱠᱟᱱᱟ ᱥᱟᱱᱟᱢ ᱫᱤᱥᱚᱢ ᱦᱚᱲ᱾ ᱛᱚ ᱠᱟᱹᱴᱤᱡ ᱱᱚᱰᱮ ᱢᱟᱲᱟᱝ ᱤᱫᱤᱜ ᱠᱟᱱᱟᱭ ᱥᱟᱶᱛᱟ ᱮᱵᱷᱮᱱ᱾ ᱦᱚᱸᱜᱼᱚᱭ ᱟᱠᱚᱣᱟᱜ ᱚᱲᱟᱜ ᱜᱷᱟᱨᱚᱸᱡᱽ ᱵᱚᱱ ᱧᱮᱞ ᱧᱟᱢᱮᱜᱼᱟ᱾ ᱱᱚᱝᱠᱟᱛᱮ ᱟᱠᱚᱣᱟᱜ ᱵᱟᱲᱜᱮ ᱫᱩᱣᱟᱹᱨ ᱡᱟᱦᱟᱸ ᱵᱟᱲᱜᱮ ᱱᱟᱠᱷᱟ ᱠᱟᱱᱟ, ᱚᱱᱟ ᱚᱲᱟᱜ ᱠᱷᱚᱡ ᱢᱚᱴᱟᱢᱩᱴᱤ ᱦᱚᱸᱜᱼᱚ ᱱᱚᱰᱮ ᱵᱚᱱ ᱧᱮᱞ ᱧᱟᱢᱮᱜᱼᱟ᱾ ᱦᱚᱸᱜᱼᱚ ᱱᱚᱰᱮ ᱠᱷᱚᱡ ᱜᱮ ᱠᱮᱢᱮᱨᱟ ᱯᱟᱨᱥᱚᱱ ᱛᱷᱚᱲᱟᱧ ᱢᱮᱛᱟᱭᱟ ᱠᱟᱹᱴᱤᱡ ᱯᱷᱳᱠᱟᱥ ᱨᱮᱱᱟᱜ ᱪᱮᱥᱴᱟᱭ ᱢᱟ, ᱡᱟᱦᱟᱸ ᱚᱸᱰᱮ ᱦᱟᱸᱜ ᱵᱟᱛᱷᱨᱩᱢ ᱧᱮᱞ ᱧᱟᱢᱚᱜ ᱠᱟᱱᱟ, ᱵᱟᱨᱭᱟ ᱧᱮᱞ ᱧᱟᱢᱚᱜ ᱠᱟᱱᱟ, ᱵᱟᱛᱷᱨᱩᱢ ᱵᱟᱨᱭᱟ ᱧᱟᱢᱚᱜ ᱠᱟᱱᱟ᱾ ᱟᱨ ᱦᱚᱸᱜᱼᱚ ᱱᱚᱰᱮ ᱠᱟᱹᱴᱤᱡ ᱢᱟᱨᱟᱝ ᱠᱩᱴᱨᱤ ᱞᱮᱠᱟ ᱢᱮᱱᱟᱜᱼᱟ, ᱱᱚᱰᱮ ᱫᱚ ᱦᱟᱸᱜ ᱢᱮᱱᱟᱭᱟ ᱦᱟᱛᱚᱢ ᱜᱚᱲᱚᱢ᱾ ᱦᱟᱛᱚᱢ ᱜᱚᱲᱚᱢ ᱱᱚᱰᱮ ᱠᱟᱹᱴᱤᱡ ᱦᱮᱡ ᱞᱮᱢ ᱱᱟᱥᱮᱱᱟᱜ᱾ ᱱᱚᱰᱮ ᱫᱚ ᱦᱟᱸᱜ ᱟᱡ ᱨᱮᱱ ᱦᱟᱛᱚᱢ ᱜᱚᱲᱚᱢ ᱢᱮᱱᱟᱭ ᱛᱟᱭᱟ᱾ ᱟᱪᱪᱷᱟ ᱜᱚᱲᱚᱢ, ᱟᱢᱟᱜ ᱧᱩᱛᱩᱢ ᱫᱚ ᱪᱮᱫ ᱠᱟᱱ ᱛᱟᱢᱟ? ᱵᱷᱟᱨᱚᱛᱤ ᱢᱩᱨᱢᱩ᱾ ᱪᱮᱫ ᱧᱩᱛᱩᱢ ᱛᱟᱢ? ᱵᱷᱟᱨᱚᱛᱤ ᱢᱩᱨᱢᱩ᱾ ᱵᱷᱟᱨᱚᱛᱤ ᱢᱩᱨᱢᱩ᱾ ᱩᱱᱤ ᱨᱮᱱ ᱫᱚ ᱪᱮᱞᱮᱢ ᱦᱩᱭᱩᱜᱼᱟ? ᱦᱟᱛᱚᱢ ᱜᱚᱲᱚᱢ᱾ ᱦᱟᱛᱚᱢ ᱜᱚᱲᱚᱢ᱾ ᱦᱚᱸᱜᱼᱚ ᱱᱟ ᱮᱠᱫᱚᱢ ᱟᱠᱚᱣᱟᱜ ᱡᱟᱦᱟᱸ ᱚᱲᱟᱜ ᱠᱟᱱ ᱛᱟᱠᱚᱣᱟ, ᱚᱱᱟ ᱡᱟᱯᱟᱜ ᱨᱮᱜᱮ ᱢᱤᱫᱴᱮᱱ ᱱᱚᱰᱮ ᱠᱟᱹᱴᱤᱡ ᱢᱟᱨᱟᱝ ᱧᱚᱜ ᱚᱲᱟᱜ ᱢᱮᱱᱟᱜᱼᱟ᱾ ᱱᱚᱰᱮ ᱦᱟᱛᱚᱢ ᱜᱚᱲᱚᱢᱮ ᱛᱟᱦᱮᱸ ᱠᱟᱱᱟ ᱩᱱ ᱥᱚᱢᱚᱭ ᱨᱮ ᱴᱷᱤᱠ 7:30 ᱠᱷᱚᱱᱟᱜ 8 ᱵᱟᱡᱟᱜ ᱚᱠᱛᱚ, ᱢᱟᱱᱮ 8 ᱫᱚ ᱵᱟᱵᱚᱱ ᱢᱮᱱᱟ, ᱟᱹᱭᱩᱵ ᱛᱚᱨᱟ ᱨᱮᱜᱮ ᱢᱟᱹᱪᱤ ᱟᱸᱫᱷᱟᱨ ᱥᱟᱶ ᱥᱟᱶᱛᱮ ᱴᱷᱤᱠ 7:30 ᱵᱟᱡᱟᱜ ᱥᱮᱫ ᱜᱮ ᱦᱚᱸᱜᱼᱚ ᱱᱚᱰᱮ ᱟᱭᱟᱜ ᱡᱟᱯᱟᱜ ᱨᱮᱜᱮ ᱚᱲᱟᱜ ᱛᱟᱭ, ᱟᱨ ᱱᱚᱰᱮ ᱜᱮ ᱥᱩᱨ ᱨᱮᱵᱚᱱ ᱧᱮᱞ ᱧᱟᱢᱮᱜᱼᱟ᱾ ᱟᱨ ᱱᱚᱰᱮ ᱠᱷᱚᱡ ᱡᱟᱦᱟᱸ ᱜᱚᱜᱚᱭ ᱞᱟᱹᱭ ᱞᱮᱜᱼᱟ 100 ᱢᱤᱴᱟᱨ, ᱥᱟᱹᱨᱤᱜᱮ ᱞᱮᱠᱷᱟ ᱞᱮᱠᱷᱟᱛᱮ ᱮᱠᱫᱚᱢ 100 ᱢᱤᱴᱟᱨ ᱥᱚᱢᱟᱱ 300 ᱯᱷᱩᱴ᱾ ᱱᱚᱰᱮ ᱡᱩᱫᱤᱧ ᱛᱟᱲᱟᱢ ᱤᱫᱤᱭᱟ, ᱦᱚᱸᱜᱼᱚᱭ ᱵᱚᱱ ᱧᱮᱞᱟ ᱛᱤᱱ ᱜᱷᱟᱹᱲᱤᱡ ᱴᱟᱭᱤᱢ ᱞᱟᱜᱟᱜ ᱠᱟᱱᱟ, ᱴᱟᱭᱤᱢ ᱵᱚᱱ ᱧᱮᱞ ᱢᱟ᱾ ᱟᱨ ᱱᱚᱰᱮ ᱤᱧ ᱛᱟᱲᱟᱢ ᱤᱫᱤᱭᱮᱜᱼᱟ, ᱦᱚᱸᱜᱼᱚᱭ ᱠᱮᱢᱮᱨᱟ ᱯᱟᱨᱥᱚᱱ ᱛᱷᱚᱲᱟᱧ ᱢᱮᱛᱟᱭ ᱠᱟᱱᱟ ᱦᱤᱡᱩᱜ ᱞᱟᱹᱜᱤᱫ ᱛᱮ᱾ ᱟᱨ ᱱᱤᱛᱚᱜ ᱱᱚᱰᱮ ᱵᱚᱱ ᱧᱮᱞ ᱧᱟᱢᱮᱜᱼᱟ, ᱱᱚᱰᱮ ᱪᱮᱫ ᱦᱚᱸ ᱚᱱᱠᱟᱱᱟᱜ ᱡᱷᱩᱲ ᱢᱩᱲ ᱪᱮᱫ ᱦᱚᱸ ᱵᱟᱹᱱᱩᱜᱼᱟ᱾ ᱱᱚᱰᱮ ᱠᱟᱹᱴᱤᱡ ᱢᱟᱫ ᱡᱷᱩᱲ ᱛᱮᱫ ᱢᱮᱱᱟᱜᱼᱟ, ᱢᱟᱫ ᱢᱤᱫᱴᱮᱡ ᱠᱤᱪᱷᱩ ᱜᱟᱱ ᱫᱟᱨᱮ ᱢᱮᱱᱟᱜᱼᱟ᱾ ᱟᱨ ᱦᱚᱸᱜᱼᱚ ᱱᱚᱰᱮ ᱦᱚᱸᱜᱼᱚᱭ ᱡᱟᱦᱟᱸ ᱵᱚᱱ ᱧᱮᱞ ᱧᱟᱢᱮᱫ, ᱱᱚᱣᱟ ᱫᱚ ᱵᱟᱛᱷᱨᱩᱢ ᱠᱟᱱᱟ᱾ ᱚᱱᱟ ᱢᱤᱫᱴᱮᱱ ᱵᱟᱛᱷᱨᱩᱢ, ᱱᱚᱣᱟ ᱢᱤᱫᱴᱮᱱ ᱵᱟᱛᱷᱨᱩᱢ᱾ ᱚᱠᱟᱴᱟᱜ ᱵᱟᱛᱷᱨᱩᱢ ᱠᱟᱱ ᱛᱟᱯᱮᱭᱟ ᱟᱯᱮᱭᱟᱜ? ᱱᱚᱣᱟᱴᱟᱜ, ᱱᱚᱣᱟ ᱱᱟᱠᱷᱟ ᱨᱮᱱᱟᱜ ᱵᱟᱛᱷᱨᱩᱢ ᱠᱟᱱᱟ᱾ ᱟᱫᱚ ᱱᱚᱣᱟ ᱵᱟᱛᱷᱨᱩᱢ ᱨᱮ ᱦᱤᱡᱩᱜ ᱞᱟᱹᱜᱤᱫ ᱜᱮ ᱦᱮᱡ ᱞᱮᱱᱟ᱾ ᱢᱚᱴᱟᱢᱩᱴᱤ ᱚᱲᱟᱜ ᱠᱷᱚᱱᱟᱜ ᱚᱱᱟ ᱵᱟᱛᱷᱨᱩᱢ ᱨᱮᱱᱟᱜ ᱫᱩᱨᱚᱛᱛᱚ ᱢᱚᱴᱟᱢᱩᱴᱤ ᱦᱩᱭᱩᱜᱼᱟ 70 ᱯᱷᱩᱴ ᱞᱮᱠᱟ, 70 ᱯᱷᱩᱴ ᱞᱮᱠᱟ ᱦᱩᱭᱩᱜᱼᱟ᱾ ᱟᱨ ᱚᱸᱰᱮ ᱠᱷᱚᱱᱟᱜ ᱡᱟᱦᱟᱸ ᱠᱨᱟᱭᱤᱢ ᱥᱯᱚᱴ ᱠᱟᱱᱟ, ᱡᱟᱦᱟᱸ ᱨᱮ ᱟᱵᱚ ᱡᱟᱦᱟᱸᱭ ᱩᱱᱤ ᱡᱟᱦᱟᱸᱭᱟᱜ ᱫᱩᱠ ᱛᱮ ᱟᱵᱚ ᱵᱚᱱ ᱫᱩᱠ ᱟᱠᱟᱱ ᱥᱟᱱᱟᱢ ᱡᱮᱜᱮᱛ ᱡᱟᱠᱟᱛ ᱨᱮᱱ ᱟᱹᱫᱤᱵᱟᱹᱥᱤ ᱥᱟᱱᱛᱟᱲ ᱵᱚᱭᱦᱟ ᱠᱚ, ᱥᱟᱱᱛᱟᱲ ᱵᱚᱭᱦᱟ ᱢᱤᱥᱨᱟ ᱠᱚ, ᱱᱤᱛᱚᱜ ᱡᱟᱦᱟᱸ ᱟᱵᱚ ᱫᱤᱥᱚᱢ ᱡᱟᱠ ᱨᱮ ᱥᱮᱸᱜᱮᱞ ᱡᱩᱞ ᱨᱮᱱᱟᱜ ᱵᱚᱱ ᱪᱮᱥᱴᱟᱭᱮᱫᱼᱟ, ᱟᱨ ᱱᱩᱭ ᱟᱥᱟᱢᱤ ᱡᱟᱦᱟᱸ ᱞᱮᱠᱟᱭ ᱥᱟᱵᱚᱜ ᱢᱟ, ᱱᱩᱭ ᱵᱷᱟᱝᱠᱟᱲᱟ ᱡᱟᱦᱟᱸ ᱞᱮᱠᱟᱭ ᱥᱟᱵᱚᱜ ᱢᱟ, ᱱᱩᱭ ᱵᱷᱟᱝᱠᱟᱲᱟ ᱡᱟᱦᱟᱸ ᱞᱮᱠᱟ ᱟᱭᱟᱜ ᱠᱟᱹᱭ ᱨᱮᱱᱟᱜ ᱰᱷᱤᱝᱠᱤ ᱞᱮᱠᱟᱱ ᱯᱟᱯ ᱜᱮ ᱧᱩᱨᱟᱭ ᱢᱟ ᱵᱟᱲᱮ ᱪᱟᱸᱫᱚ ᱵᱚᱸᱜᱟ ᱴᱷᱮᱱ ᱥᱟᱶᱛᱟ ᱮᱵᱷᱮᱱ ᱦᱚᱸᱭ ᱟᱥᱚᱜᱼᱟ᱾ ᱛᱚ ᱚᱱᱟ ᱡᱟᱦᱟᱸ ᱠᱨᱟᱭᱤᱢ ᱥᱯᱚᱴ ᱵᱚᱱ ᱧᱮᱞᱮᱫᱼᱟ, ᱚᱱᱛᱮ ᱫᱚ ᱱᱚᱛᱮ ᱯᱩᱨᱟᱹ ᱴᱳᱴᱟᱞ ᱯᱷᱟᱸᱠᱟ ᱜᱮᱭᱟ, ᱯᱩᱨᱟᱹ ᱴᱳᱴᱟᱞ ᱯᱷᱟᱸᱠᱟ ᱜᱮᱭᱟ᱾ ᱱᱚᱰᱮ ᱡᱟᱦᱟᱸ ᱱᱚᱣᱟ ᱯᱟᱥᱴᱟ ᱤᱧᱟᱹᱜ ᱡᱚᱡᱚᱢ ᱛᱤ ᱯᱟᱥᱴᱟ ᱱᱚᱰᱮ ᱫᱚ ᱢᱮᱱᱟᱜᱼᱟ ᱯᱚᱴᱚᱞ ᱨᱮᱱᱟᱜ ᱵᱟᱲᱜᱮ ᱠᱟᱱᱟ, ᱱᱚᱣᱟ ᱫᱚ ᱯᱚᱴᱚᱞ ᱨᱮᱱᱟᱜ ᱵᱟᱲᱜᱮ ᱠᱟᱱᱟ᱾ ᱟᱨ ᱱᱚᱣᱟ ᱯᱟᱥᱴᱟ ᱫᱚ ᱡᱷᱤᱸᱜᱟᱹ ᱠᱚ ᱢᱮᱱᱟᱜᱼᱟ᱾ ᱛᱚ ᱱᱚᱣᱟ ᱡᱷᱤᱸᱜᱟᱹ ᱠᱚᱵᱚᱱ ᱧᱮᱞᱮᱫᱼᱟ, ᱱᱚᱣᱟ ᱠᱚ ᱢᱮᱱᱟᱜᱼᱟ᱾ ᱟᱨ ᱦᱚᱸᱜᱼᱚ ᱱᱚᱝᱠᱟ ᱠᱟᱹᱴᱤᱡ ᱛᱷᱚᱲᱟ ᱜᱟᱱ ᱡᱟᱭᱜᱟ, ᱢᱚᱴᱟᱢᱩᱴᱤ ᱚᱱᱟ ᱵᱟᱛᱷᱨᱩᱢ ᱠᱷᱚᱱ ᱚᱸᱰᱮᱧ ᱞᱟᱹᱭ ᱠᱮᱜᱼᱟ 70 ᱯᱷᱩᱴ, ᱟᱨ 70 ᱯᱷᱩᱴ ᱠᱷᱚᱱᱟᱜ ᱱᱚᱛᱮ ᱡᱟᱦᱟᱸ ᱵᱟᱹᱠᱤ ᱡᱟᱦᱟᱸ ᱴᱳᱴᱟᱞ 300 ᱯᱷᱩᱴ ᱵᱷᱤᱛᱤᱨ ᱨᱮ, ᱢᱟᱱᱮ 100 ᱢᱤᱴᱟᱨ ᱡᱟᱦᱟᱸ ᱜᱚᱜᱚ ᱡᱟᱦᱟᱸᱭ ᱞᱟᱹᱭ ᱞᱮᱜᱼᱟ, ᱡᱟᱦᱟᱸ ᱵᱷᱤᱰᱤᱭᱳ ᱛᱟᱞᱟ ᱨᱮᱵᱚᱱ ᱧᱮᱞᱮᱜᱼᱟ 100 ᱢᱤᱴᱟᱨ, ᱴᱷᱤᱠ ᱦᱚᱸᱜᱼᱚ ᱱᱚᱰᱮ ᱠᱟᱹᱴᱤᱡ ᱱᱚᱜᱼᱚᱭ ᱵᱚᱱ ᱧᱮᱞᱮᱜᱼᱟ ᱯᱞᱟᱥᱴᱤᱠ ᱨᱮᱱᱟᱜ ᱡᱟᱦᱟᱸ ᱤᱭᱟᱹ ᱠᱟᱱ ᱛᱟᱠᱚᱣᱟ ᱟᱠᱚᱣᱟᱜ ᱠᱨᱟᱭᱤᱢ ᱥᱯᱚᱴ ᱤᱭᱟᱹ ᱞᱟᱹᱜᱤᱫ, ᱢᱟᱱᱮ ᱪᱤᱱᱦᱤᱛᱚᱭ ᱞᱟᱹᱜᱤᱫ ᱡᱟᱦᱟᱸ ᱟᱠᱚ ᱚᱱᱟ ᱯᱞᱟᱥᱴᱤᱠ ᱠᱚ ᱞᱟᱜᱟᱣ ᱟᱠᱟᱜᱼᱟ, ᱮᱠᱫᱚᱢ ᱦᱚᱸᱜᱼᱚ ᱱᱟ ᱡᱟᱭᱜᱟ ᱨᱮ᱾ ᱠᱟᱹᱴᱤᱡ ᱠᱮᱢᱮᱨᱟ ᱯᱟᱨᱥᱮᱱ ᱪᱚᱴ ᱧᱚᱜ ᱠᱷᱚᱱ ᱛᱷᱚᱲᱟᱧ ᱢᱮᱛᱟᱢᱟ, ᱤᱭᱟᱹ ᱨᱮᱱᱟᱜ ᱦᱚᱸᱜᱼᱚ ᱱᱟ ᱠᱮᱢᱮᱨᱟ ᱯᱟᱨᱥᱮᱱ ᱮᱠᱫᱚᱢ ᱦᱚᱸᱜᱼᱚ ᱱᱟ ᱡᱟᱭᱜᱟ ᱨᱮᱜᱮ, ᱦᱚᱸᱜᱼᱚ ᱱᱟ ᱡᱟᱭᱜᱟ ᱨᱮᱜᱮ, ᱠᱟᱹᱴᱤᱡ ᱛᱷᱚᱲᱟ ᱠᱮᱢᱮᱨᱟ ᱯᱟᱨᱥᱮᱱ ᱱᱚᱛᱮ ᱧᱚᱜᱚᱜ ᱢᱮ, ᱱᱚᱛᱮ ᱧᱚᱜᱚᱜ ᱢᱮ᱾ ᱦᱚᱸᱜᱼᱚᱭ ᱵᱚᱱ ᱧᱮᱞᱮᱜᱼᱟ, ᱤᱧ ᱱᱚᱛᱮ ᱠᱷᱚᱡ ᱤᱧ ᱦᱮᱡ ᱮᱱᱟ, ᱱᱚᱛᱮ ᱠᱷᱚᱡ ᱤᱧ ᱦᱮᱡ ᱮᱱᱟ, ᱦᱟᱱᱮ ᱡᱷᱩᱲ, ᱟᱠᱚᱣᱟᱜ ᱡᱷᱩᱲ ᱠᱟᱹᱴᱤᱡ ᱛᱷᱚᱲᱟ ᱫᱮᱠᱷᱟᱣ ᱢᱮ, ᱟᱠᱚᱣᱟᱜ ᱵᱟᱲᱜᱮ ᱫᱩᱣᱟᱹᱨ᱾ ᱚᱸᱰᱮ ᱠᱷᱚᱡ ᱮᱠᱫᱚᱢ ᱦᱚᱸᱜᱼᱚ ᱱᱚᱰᱮ ᱟᱲᱮ ᱟᱲᱮ ᱛᱮ ᱢᱤᱫᱴᱮᱱ ᱥᱤᱭᱟᱹᱲ ᱥᱤᱭᱟᱹᱲ ᱛᱮᱢ ᱦᱤᱡᱩᱜᱼᱟ, ᱦᱚᱸᱜᱼᱚ ᱱᱟ ᱜᱮ ᱠᱨᱟᱭᱤᱢ ᱥᱯᱚᱴ ᱠᱟᱱᱟ᱾ ᱦᱚᱸᱜᱼᱚ ᱱᱚᱰᱮ ᱜᱮ ᱡᱟᱦᱟᱸ ᱱᱤᱛᱚᱜ ᱫᱤᱥᱚᱢ ᱡᱟᱠ ᱨᱮ ᱡᱟᱦᱟᱸ ᱪᱤᱛᱟᱹᱨ ᱜᱩᱨᱞᱟᱹᱜ ᱠᱟᱱ, ᱡᱟᱦᱟᱸ ᱪᱤᱛᱟᱹᱨ ᱧᱮᱞ ᱠᱟᱛᱮᱫ ᱡᱟᱦᱟᱸᱭ ᱢᱟᱱ ᱛᱟᱦᱟᱸᱭ ᱦᱚᱲᱟᱜ ᱚᱱᱛᱚᱨ ᱡᱤᱣᱤ ᱦᱤᱞᱟᱹᱜ ᱛᱟᱭᱟ, ᱚᱱᱟ ᱜᱷᱚᱴᱚᱱᱟ ᱦᱚᱸᱜᱼᱚ ᱱᱚᱣᱟ ᱡᱟᱭᱜᱟ ᱨᱮᱜᱮ ᱜᱷᱚᱴᱟᱣ ᱞᱮᱱᱟ᱾ ᱮᱠᱫᱚᱢ ᱯᱩᱨᱟᱹ ᱯᱷᱟᱸᱠᱟ ᱜᱮ, ᱪᱮᱫ ᱦᱚᱸ ᱚᱱᱠᱟᱱᱟᱜ ᱞᱟᱹᱴᱩ ᱫᱟᱨᱮ ᱪᱮᱫ ᱦᱚᱸ ᱵᱟᱹᱱᱩᱜᱼᱟ᱾ ᱚᱱᱟ ᱢᱤᱫ ᱵᱟᱨᱭᱟ ᱦᱚᱸᱜᱼᱚ ᱱᱚᱝᱠᱟ ᱫᱟᱨᱮ ᱢᱮᱱᱟᱜᱼᱟ, ᱵᱟᱹᱠᱤ ᱴᱳᱴᱟᱞ ᱯᱷᱟᱸᱠᱟ ᱜᱮᱭᱟ, ᱯᱷᱟᱸᱠᱟ ᱢᱟᱴᱷ, ᱯᱩᱨᱟᱹ ᱯᱷᱟᱸᱠᱟ ᱢᱚᱭᱫᱟᱱ ᱠᱟᱱᱟ᱾ ᱱᱚᱛᱮ ᱦᱚᱸᱵᱚᱱ ᱧᱮᱞᱟ, ᱚᱱᱛᱮ ᱦᱚᱸ ᱦᱟᱱᱟ ᱯᱟᱥᱴᱟ ᱡᱟᱦᱟᱸ ᱨᱳᱰ ᱢᱮᱱᱟᱜᱼᱟ, ᱚᱱᱠᱟ ᱛᱮᱦᱚᱸ ᱡᱟᱱᱵᱟᱦᱚᱱ ᱥᱮᱱ ᱦᱤᱡᱩᱜᱼᱟ, ᱟᱨ ᱦᱟᱱᱟ ᱯᱟᱥᱴᱟ, ᱚᱱᱟ ᱛᱟᱭᱱᱚᱢ ᱯᱟᱥᱴᱟ ᱡᱟᱦᱟᱸ ᱠᱟᱱᱟ, ᱚᱱᱛᱮ ᱦᱚᱸ ᱨᱳᱰ ᱢᱮᱱᱟᱜᱼᱟ᱾ ᱢᱮᱱᱠᱷᱟᱱ ᱦᱚᱸᱜᱼᱚ ᱱᱟ ᱯᱷᱟᱸᱠᱟ ᱮᱨᱤᱭᱟ ᱨᱮ, ᱯᱷᱟᱸᱠᱟ ᱮᱨᱤᱭᱟ ᱨᱮ ᱱᱚᱣᱟ ᱜᱷᱚᱴᱚᱱᱟ ᱚᱠᱟ ᱞᱮᱠᱟᱨᱮ ᱜᱷᱚᱴᱟᱣ ᱮᱱᱟ, ᱚᱱᱟ ᱦᱚᱸ ᱢᱟᱹᱪᱤ ᱟᱸᱫᱷᱟᱨ ᱠᱚ ᱯᱟᱨᱚᱢ ᱵᱟᱲᱟ ᱠᱟᱛᱮᱫ ᱴᱷᱤᱠ 7:30 ᱵᱟᱡᱟᱜ ᱚᱠᱛᱚ ᱥᱮᱱ ᱟᱱᱩᱢᱟᱱᱤᱠ᱾ ᱢᱮᱱᱠᱷᱟᱱ 7:30 ᱵᱟᱡᱟᱜ ᱚᱠᱛᱚ ᱫᱚ ᱱᱚᱝᱠᱟᱱ ᱚᱠᱛᱚ ᱠᱟᱱᱟ, ᱡᱟᱦᱟᱸ ᱚᱠᱛᱚ ᱨᱮᱫᱚ ᱚᱠᱚᱭ ᱦᱚᱸ ᱵᱟᱠᱚ ᱡᱟᱹᱯᱤᱫᱟ, ᱵᱟᱝ ᱥᱟᱲᱟ ᱥᱟᱛᱤᱧᱚᱜᱼᱟ᱾ ᱢᱮᱱᱠᱷᱟᱱ ᱩᱱᱤ ᱡᱟᱦᱟᱸᱭ ᱠᱟᱹᱢᱤ ᱞᱟᱹᱜᱤᱫ ᱮ ᱦᱮᱡ ᱞᱮᱱᱟ, ᱪᱮᱠᱟ ᱞᱮᱠᱟᱨᱮ ᱩᱱᱤ ᱟᱥᱟᱢᱤᱭ ᱵᱩᱡᱽ ᱫᱟᱲᱮᱭᱟᱫᱟ, ᱪᱮᱠᱟ ᱞᱮᱠᱟᱨᱮ ᱩᱱᱤ ᱟᱥᱟᱢᱤᱭ ᱵᱩᱡᱽ ᱫᱟᱲᱮᱭᱟᱫᱟ ᱡᱮ ᱱᱤᱛᱚᱜ ᱚᱠᱛᱚ ᱜᱮ, ᱱᱤᱛᱚᱜ ᱥᱚᱢᱚᱭ ᱜᱮ ᱦᱟᱸᱜ ᱮ ᱩᱰᱩᱠᱚᱜᱼᱟ ᱥᱟᱫᱷᱤᱱᱟ ᱵᱤᱴᱤ? ᱟᱨ ᱩᱱᱤ ᱫᱚ ᱠᱤ ᱨᱮᱰᱤ ᱠᱟᱛᱮᱫ ᱜᱮ ᱛᱟᱦᱮᱸ ᱠᱟᱱᱟ, ᱡᱟᱦᱟᱸ ᱦᱟᱹᱛᱭᱟᱹᱨ ᱛᱮ ᱟᱡ ᱱᱚᱣᱟ ᱡᱟᱭᱜᱟ ᱨᱮ ᱩᱱ ᱢᱟᱨᱟᱝ ᱮ ᱵᱟᱹᱲᱤᱡ ᱠᱮᱫᱮᱭᱟ? ᱩᱱᱤ ᱫᱚ ᱱᱤᱥᱪᱳᱭ ᱛᱟᱦᱚᱞᱮ ᱨᱮᱰᱤ ᱠᱟᱛᱮᱫ ᱜᱮ ᱛᱟᱦᱮᱸ ᱠᱟᱱᱟ ᱡᱮ ᱵᱟᱝ, ᱩᱱᱤ ᱫᱚ ᱱᱚᱣᱟ ᱴᱟᱭᱤᱢ ᱨᱮ ᱦᱤᱡᱩᱜ ᱜᱮᱭᱟ ᱢᱮᱱᱛᱮ ᱟᱡ ᱮ ᱵᱟᱲᱟᱭ ᱠᱟᱱ ᱛᱟᱦᱮᱸ ᱠᱟᱱᱟ ᱡᱟᱹᱱᱤᱡ᱾ ᱢᱮᱱᱠᱷᱟᱱ ᱪᱮᱠᱟᱛᱮ? ᱟᱨ ᱦᱚᱸᱜᱼᱚᱭ ᱵᱚᱱ ᱧᱮᱞᱮᱫᱼᱟ, ᱱᱚᱣᱟ ᱡᱟᱦᱟᱸ ᱞᱟᱭᱤᱴ ᱠᱚ ᱢᱮᱱᱟᱜᱼᱟ, ᱱᱚᱣᱟ ᱫᱚ ᱯᱨᱚᱥᱟᱥᱚᱱ ᱠᱚ ᱦᱮᱡ ᱟᱠᱟᱱᱟ ᱚᱱᱟ ᱫᱤᱱ ᱦᱤᱞᱳᱜ, ᱱᱚᱣᱟ ᱠᱚᱨᱮ ᱯᱩᱨᱟᱹ ᱞᱟᱭᱤᱴ ᱠᱚ ᱯᱷᱤᱴᱤᱝ ᱦᱚᱴᱚ ᱟᱠᱟᱫᱼᱟ᱾ ᱛᱚ ᱡᱟᱭᱦᱳᱠ, ᱥᱟᱱᱟᱢ ᱫᱤᱥᱚᱢ ᱦᱚᱲ, ᱫᱮᱞᱟ ᱱᱤᱛᱚᱜ ᱟᱨᱚ ᱵᱚᱱ ᱪᱟᱞᱟᱜ ᱠᱟᱱᱟ ᱟᱠᱚ ᱜᱷᱟᱨᱚᱸᱡᱽ ᱨᱮᱱ ᱫᱩᱠ ᱟᱠᱟᱱ ᱟᱭᱳ ᱛᱟᱠᱚ, ᱵᱟᱵᱟ ᱛᱟᱠᱚ, ᱟᱨ ᱥᱟᱶᱛᱮ ᱟᱡ ᱨᱮᱱ ᱜᱚᱲᱚᱢ ᱛᱟᱠᱚ ᱡᱟᱦᱟᱸᱭ ᱠᱚ ᱢᱮᱱᱟᱜ ᱠᱚᱣᱟ, ᱩᱱᱠᱩ ᱥᱟᱞᱟᱜ ᱠᱟᱹᱴᱤᱡ ᱵᱚᱱ ᱨᱚᱯᱚᱲ ᱧᱚᱜᱚᱜᱼᱟ᱾ ᱟᱨ ᱥᱟᱱᱟᱢ ᱫᱤᱥᱚᱢ ᱦᱚᱲ, ᱤᱧᱤᱧ ᱟᱨᱫᱟᱥ ᱟᱵᱚᱱ ᱠᱟᱱᱟ ᱡᱮ ᱱᱚᱝᱠᱟᱱᱟᱜ ᱫᱩᱠ ᱨᱮᱵᱚᱱ ᱫᱩᱠᱩᱜ ᱢᱟ᱾ ᱠᱟᱨᱚᱱ ᱚᱱᱮᱧ ᱞᱟᱹᱭᱮᱫ ᱞᱮᱠᱟ, ᱡᱟᱦᱟᱸ ᱵᱤᱨ ᱨᱮᱜᱮ ᱡᱩᱫᱤ ᱥᱮᱸᱜᱮᱞ ᱡᱩᱞᱩᱜᱼᱟ, ᱢᱮᱱᱠᱷᱟᱱ ᱚᱱᱟ ᱥᱟᱠᱟᱢ ᱫᱚ ᱜᱚᱴᱟ ᱜᱮ ᱛᱟᱦᱮᱱᱟ᱾ ᱢᱮᱱᱠᱷᱟᱱ ᱟᱞᱚᱵᱚᱱ ᱢᱚᱱᱮ ᱢᱟ ᱡᱮ ᱤᱧ ᱫᱚ ᱵᱟᱹᱧ ᱫᱷᱚᱨᱟᱜᱼᱟ, ᱚᱱᱟ ᱥᱮᱸᱜᱮᱞ ᱢᱤᱫ ᱫᱤᱱ ᱛᱮ ᱡᱩᱞ ᱡᱩᱞ ᱛᱮ ᱟᱵᱚ ᱥᱮᱱ ᱦᱚᱸ ᱦᱤᱡᱩᱜᱼᱟ᱾ ᱢᱮᱱᱠᱷᱟᱱ ᱡᱟᱦᱟᱸᱭ ᱱᱚᱣᱟ ᱫᱷᱟᱢᱟ ᱪᱟᱯᱟ ᱨᱮᱱᱟᱜ ᱠᱚ ᱪᱮᱥᱴᱟᱭᱮᱫᱼᱟ, ᱡᱟᱦᱟᱸ ᱱᱚᱣᱟ ᱟᱴᱚᱠ ᱨᱮᱱᱟᱜ ᱠᱚ ᱪᱮᱥᱴᱟᱭᱮᱫᱼᱟ, ᱩᱱᱠᱩ ᱦᱚᱸ ᱩᱭᱦᱟᱹᱨ ᱛᱟᱵᱚᱱ ᱯᱮ ᱟᱨ ᱟᱯᱮ ᱦᱚᱸ ᱩᱭᱦᱟᱹᱨ ᱯᱮ᱾ ᱡᱩᱫᱤ ᱯᱮ ᱫᱷᱟᱢᱟ ᱪᱟᱯᱟ ᱯᱮ ᱪᱮᱥᱴᱟᱭᱮᱫ ᱠᱷᱟᱱ, ᱡᱮ ᱟᱯᱮ ᱚᱲᱟᱜ ᱨᱮᱱ ᱦᱚᱸ ᱦᱟᱯᱮᱱ ᱫᱤᱱ ᱦᱤᱞᱳᱜ ᱦᱚᱯᱚᱱ ᱠᱤᱢᱤᱱ, ᱢᱤᱥᱨᱟ ᱦᱚᱯᱚᱱ ᱮᱨᱟ ᱠᱚ ᱢᱮᱱᱟᱜ ᱠᱚᱜᱮᱭᱟ᱾ ᱩᱱᱠᱩ ᱜᱮ ᱢᱤᱫ ᱫᱤᱱ ᱦᱤᱞᱳᱜ ᱵᱟᱠᱚ ᱫᱟᱬᱟᱱᱟ ᱥᱚᱦᱚᱨ ᱵᱟᱡᱟᱨ, ᱵᱟᱠᱚ ᱚᱞᱚᱜ ᱯᱟᱲᱦᱟᱜᱼᱟ᱾ ᱢᱮᱱᱠᱷᱟᱱ ᱱᱚᱝᱠᱟᱱᱟᱜ ᱯᱚᱡᱤᱥᱚᱱ ᱪᱮᱫᱟᱜ ᱦᱩᱭᱩᱜ ᱠᱟᱱᱟ? ᱱᱚᱝᱠᱟᱱᱟᱜ ᱥᱤᱪᱩᱭᱮᱥᱚᱱ ᱵᱟᱨ ᱵᱟᱨ ᱟᱹᱫᱤᱵᱟᱹᱥᱤ ᱠᱚ, ᱥᱟᱱᱛᱟᱲ ᱠᱚ, ᱠᱷᱮᱨᱣᱟᱞ ᱠᱚ ᱪᱮᱫᱟᱜ ᱠᱚ ᱫᱩᱠᱩᱜ ᱠᱟᱱᱟ? ᱛᱚ ᱫᱮᱞᱟ ᱵᱚᱱ ᱥᱟᱱᱟᱢ ᱫᱤᱥᱚᱢ ᱦᱚᱲ ᱟᱠᱚᱣᱟᱜ ᱜᱷᱟᱨᱚᱸᱡᱽ ᱚᱲᱟᱜ ᱥᱮᱱ ᱜᱮ, ᱡᱟᱦᱟᱸ ᱟᱠᱚᱣᱟᱜ ᱜᱷᱟᱨᱚᱸᱡᱽ ᱚᱲᱟᱜ ᱛᱮ ᱫᱚᱦᱲᱟ ᱟᱨᱚ ᱥᱟᱶᱛᱟ ᱮᱵᱷᱮᱱᱮ ᱥᱩᱛᱩᱜ ᱜᱚᱫ ᱠᱮᱫ ᱵᱚᱱᱟ, ᱡᱟᱦᱟᱸ ᱱᱚᱣᱟ ᱫᱩᱠᱷᱟᱹᱞᱤ ᱠᱷᱚᱵᱚᱨ, ᱡᱟᱦᱟᱸ ᱠᱷᱚᱵᱚᱨ ᱟᱸᱡᱚᱢ ᱠᱟᱛᱮᱫ ᱱᱚᱣᱟ ᱚᱲᱟᱜ ᱥᱩᱢᱩᱝ ᱫᱚ ᱵᱟᱝ, ᱜᱚᱴᱟ ᱟᱵᱚᱣᱟᱜ ᱥᱟᱱᱛᱟᱲ ᱥᱳᱥᱟᱭᱴᱤ, ᱥᱟᱱᱛᱟᱲ ᱥᱚᱢᱟᱡᱽ, ᱠᱷᱮᱨᱣᱟᱞ ᱥᱚᱢᱟᱡᱽ, ᱟᱹᱫᱤᱵᱟᱹᱥᱤ ᱥᱚᱢᱟᱡᱽ ᱠᱚ ᱫᱩᱠ ᱟᱠᱟᱱᱟ᱾ ᱚᱱᱮᱧ ᱞᱟᱹᱭ ᱠᱮᱫ ᱞᱮᱠᱟ, ᱫᱩᱠ ᱫᱚ ᱧᱮᱞ ᱠᱟᱛᱮ ᱫᱚ ᱵᱟᱭ ᱦᱤᱡᱩᱜᱼᱟ, ᱵᱟᱪᱷᱟᱣ ᱵᱟᱪᱷᱟᱣ ᱫᱚ ᱵᱟᱭ ᱦᱤᱡᱩᱜᱼᱟ᱾ ᱟᱞᱚᱵᱚᱱ ᱢᱮᱱ ᱢᱟ, "ᱤᱧ ᱫᱚ ᱛᱤᱥ ᱜᱮ ᱵᱟᱹᱧ ᱫᱩᱠᱩᱜᱼᱟ᱾" ᱱᱚᱝᱠᱟᱱᱟᱜ ᱫᱩᱠ ᱨᱮ ᱥᱟᱱᱟᱢ ᱦᱚᱲ ᱵᱚᱱ ᱧᱤᱨ ᱥᱩᱨᱩᱜ ᱢᱟ᱾ ᱟᱨ ᱩᱱᱤ ᱟᱥᱟᱢᱤ, ᱩᱱᱤ ᱵᱷᱟᱝᱠᱟᱲᱟ ᱚᱠᱟ ᱞᱮᱠᱟᱨᱮ ᱱᱚᱣᱟ ᱱᱚᱝᱠᱟᱱᱟᱜ ᱵᱟᱹᱲᱤᱡ, ᱱᱚᱝᱠᱟᱱᱟᱜ ᱥᱩᱞᱩᱠ ᱜᱷᱟᱨᱚᱸᱡᱽ ᱨᱮ, ᱱᱚᱝᱠᱟᱱᱟᱜ ᱥᱚᱱᱮᱨ ᱥᱚᱝᱥᱟᱨ ᱨᱮ ᱱᱚᱝᱠᱟᱱᱟᱜ ᱦᱮᱸᱫᱮ ᱨᱤᱢᱤᱞᱮ ᱜᱩᱨᱞᱟᱹᱣ ᱦᱚᱪᱚ ᱠᱮᱜᱼᱟ, ᱱᱚᱣᱟ ᱞᱟᱹᱜᱤᱫ ᱫᱚ ᱚᱠᱚᱭ ᱦᱚᱸ ᱵᱟᱠᱚ ᱥᱟᱢᱴᱟᱣ ᱫᱟᱲᱮᱭᱟᱜᱼᱟ ᱟᱠᱚᱣᱟᱜ ᱚᱱᱛᱚᱨ ᱡᱤᱣᱤ᱾ ᱛᱚ ᱠᱟᱹᱴᱤᱡ ᱵᱚᱱ ᱨᱚᱯᱚᱲᱟ, ᱱᱚᱰᱮ ᱡᱟᱦᱟᱸ ᱛᱤᱱᱟᱹᱜ ᱢᱮᱱᱟᱜ ᱠᱚᱣᱟ, ᱱᱚᱰᱮ ᱦᱟᱸᱜ ᱵᱚᱱ ᱧᱮᱞ ᱧᱟᱢᱮᱫ ᱠᱚᱣᱟ, ᱜᱚᱲᱚᱢ ᱛᱟᱠᱚ ᱠᱟᱱᱟ ᱠᱚ᱾ ᱠᱟᱹᱴᱤᱡ ᱱᱚᱰᱮ ᱦᱟᱸᱜ ᱠᱟᱹᱴᱤᱡ ᱤᱧ ᱠᱩᱞᱤ ᱧᱚᱜ ᱢᱮᱭᱟ ᱜᱚᱲᱚᱢ᱾ ᱟᱪᱪᱷᱟ, ᱟᱡ ᱵᱩᱰᱤ ᱜᱚ ᱠᱟᱱᱟᱭ᱾ ᱟᱪᱪᱷᱟ, ᱵᱩᱰᱤ ᱜᱚ, ᱟᱢᱟᱜ ᱫᱚ ᱪᱮᱫ ᱛᱟᱢ ᱧᱩᱛᱩᱢ? ᱴᱩᱥᱤ ᱦᱟᱸᱥᱫᱟ᱾ ᱴᱩᱥᱤ ᱦᱟᱸᱥᱫᱟ᱾ ᱦᱮᱸ᱾ ᱟᱪᱪᱷᱟ, ᱡᱮᱫᱤᱱ ᱦᱤᱞᱳᱜ ᱱᱚᱣᱟ ᱫᱩᱠ ᱜᱷᱚᱴᱚᱱᱟ ᱜᱷᱚᱴᱟᱣ ᱮᱱᱟ, ᱚᱱᱟ ᱥᱚᱢᱚᱭ ᱫᱚ ᱚᱠᱟᱨᱮᱢ ᱛᱟᱦᱮᱸ ᱠᱟᱱᱟ? ᱤᱧ ᱫᱚ ᱚᱸᱰᱮ ᱚᱲᱟᱜ ᱨᱤᱧ ᱛᱟᱦᱮᱸ ᱠᱟᱱᱟ᱾ ᱟᱪᱪᱷᱟ, ᱢᱟᱱᱮ ᱟᱡ ᱜᱚᱲᱚᱢ ᱤᱭᱟᱹ ᱵᱟ ᱛᱟᱵᱮᱱ? ᱦᱮᱸ, ᱟᱹᱞᱤᱧ ᱫᱚ ᱚᱸᱰᱮ ᱞᱤᱧ ᱛᱟᱦᱮᱸ ᱠᱟᱱᱟ᱾ ᱟᱪᱪᱷᱟ, ᱚᱱᱮᱧ ᱞᱟᱹᱭ ᱠᱮᱫ ᱞᱮᱠᱟ, ᱚᱱᱟᱴᱟᱜ ᱡᱟᱦᱟᱸ ᱜᱷᱟᱨᱚᱸᱡᱽ ᱠᱟᱱ ᱛᱟᱠᱚᱣᱟ, ᱚᱱᱟ ᱢᱤᱫᱴᱮᱱ ᱱᱟᱣᱟ ᱜᱷᱟᱨᱚᱸᱡᱽ, ᱚᱸᱰᱮ ᱜᱮ ᱛᱟᱦᱮᱸ ᱠᱟᱱᱟ ᱟᱡ ᱵᱩᱰᱤ ᱜᱚ ᱫᱚ ᱟᱨ ᱟᱡ ᱜᱚᱲᱚᱢ ᱛᱟᱹᱠᱤᱱ ᱚᱸᱰᱮ ᱠᱤᱱ ᱛᱟᱦᱮᱸ ᱠᱟᱱᱟ᱾ ᱛᱚ ᱱᱤᱛᱚᱜᱟᱜ ᱥᱤᱪᱩᱭᱮᱥᱚᱱ ᱨᱮ ᱫᱤᱥᱚᱢ ᱡᱟᱠ ᱨᱮ ᱱᱚᱣᱟ ᱫᱩᱠ ᱦᱚᱛᱮᱡ ᱛᱮ ᱡᱚᱛᱚ ᱦᱚᱲ ᱜᱮᱠᱚ ᱫᱩᱠ ᱟᱠᱟᱱᱟ᱾ ᱟᱨ ᱟᱞᱮ ᱦᱚᱸᱞᱮ ᱠᱷᱚᱡᱚᱜ ᱠᱟᱱᱟ, ᱟᱞᱮ ᱦᱚᱸᱞᱮ ᱠᱷᱚᱡᱚᱜ ᱠᱟᱱᱟ ᱩᱱᱤ ᱟᱥᱟᱢᱤ ᱡᱮᱢᱚᱱ ᱥᱟᱡᱟᱭ ᱧᱟᱢ, ᱟᱨ ᱧᱟᱢ ᱠᱟᱛᱮ ᱜᱮᱵᱚᱱ ᱟᱲᱟᱜᱮᱭᱟ᱾ ᱟᱨ ᱱᱚᱣᱟ ᱥᱟᱸᱫᱮᱥ ᱫᱤᱥᱚᱢ ᱡᱟᱠ ᱨᱮᱱ ᱦᱚᱲ ᱡᱟᱛᱮ ᱠᱚ ᱵᱩᱡᱽ ᱫᱟᱲᱮᱭᱟᱜ ᱢᱟ ᱟᱨ ᱠᱚ ᱜᱚᱲᱚ ᱟᱵᱚᱱ ᱢᱟ, ᱵᱟᱠᱚ ᱰᱷᱤᱞᱟᱹᱣ ᱵᱚᱱ ᱢᱟ᱾ ᱟᱫᱚ ᱱᱚᱣᱟ ᱞᱟᱹᱜᱤᱫ ᱟᱯᱮ ᱪᱮᱫ ᱞᱮᱠᱟ ᱯᱮ, ᱪᱮᱫ ᱯᱮ ᱢᱮᱱᱮᱫᱼᱟ? ᱚᱱᱟ ᱫᱚ ᱴᱷᱤᱠ ᱜᱮᱛᱚ ᱞᱮ ᱞᱟᱹᱭᱫᱟ ᱡᱮ ᱥᱟᱵᱮ ᱯᱮ, ᱪᱮᱫ ᱞᱮᱠᱟᱱ ᱦᱚᱲ ᱠᱟᱱᱟᱭ, ᱪᱮᱫᱟᱜ ᱮ ᱠᱚᱨᱟᱣ ᱠᱮᱫᱟᱭ, ᱟᱨ ᱪᱮᱫᱟᱜ ᱵᱟᱭ ᱦᱮᱡ ᱞᱮᱱᱟ? ᱟᱞᱮ ᱫᱚ ᱵᱟᱞᱮ ᱮᱢ ᱠᱮᱭᱟ ᱠᱤ? ᱪᱮᱫᱟᱜ ᱵᱟᱭ ᱦᱮᱡ ᱞᱮᱱᱟ? ᱚᱱᱟ ᱦᱚᱛᱮᱡ ᱛᱮ ᱱᱤᱭᱟᱹ ᱫᱤᱥᱚᱢ ᱦᱚᱲ ᱠᱚ ᱞᱟᱹᱭᱫᱟ, ᱦᱮᱸ, ᱥᱟᱵᱮᱭᱟᱵᱚᱱ ᱟᱥᱟᱢᱤ᱾ ᱟᱪᱪᱷᱟ, ᱟᱫᱚ ᱮᱢ ᱠᱮᱭᱟ ᱯᱮ, ᱟᱫᱚ ᱪᱮᱫᱟᱜ ᱯᱮ ᱮᱢᱟᱭ ᱠᱮᱭᱟ? ᱢᱟᱱᱮ ᱡᱟᱦᱟᱸ ᱞᱮᱠᱟ ᱯᱮ ᱵᱩᱡᱽ ᱞᱮᱫᱟ ᱟᱡ ᱥᱚᱢᱯᱚᱨᱠᱚ ᱨᱮ, ᱡᱟᱦᱟᱸ ᱞᱮᱠᱟ ᱪᱤᱞᱤ ᱦᱚᱲᱮ ᱛᱟᱦᱮᱸ ᱠᱟᱱᱟ? ᱵᱟᱞᱮ ᱵᱩᱡᱽ ᱠᱟᱫᱟ, ᱪᱮᱫ ᱦᱚᱸ ᱵᱟᱞᱮ ᱵᱩᱡᱽ ᱠᱟᱫᱟ, ᱟᱢᱫᱟᱡᱽ ᱛᱮᱞᱮ ᱞᱟᱹᱭ ᱮᱫᱟ᱾ ᱟᱢᱟᱜ ᱠᱩᱥᱤ ᱨᱟᱹᱡᱤ ᱛᱟᱦᱮᱱ ᱠᱷᱟᱡ ᱪᱮᱫᱟᱜ ᱵᱟᱢ ᱦᱮᱡ ᱞᱮᱱᱟ ᱚᱲᱟᱜ ᱛᱮ? ᱟᱞᱮ ᱛᱚ ᱵᱟᱝᱞᱮ ᱵᱟᱰᱟᱭᱟ᱾ ᱦᱮᱡ ᱠᱚᱜ ᱟᱢ᱾ ᱧᱮᱞ ᱠᱮᱫᱟ, ᱨᱟᱥᱛᱟ ᱜᱷᱟᱴᱮᱢ ᱧᱮᱞ ᱠᱮᱫᱟ, ᱜᱚᱡ ᱦᱚᱴᱚ ᱠᱟᱹᱭᱟᱹᱧ᱾ ᱚᱱᱮ ᱚᱱᱟ ᱞᱮ ᱞᱟᱹᱭ ᱦᱚᱪᱚᱭᱮᱫᱟ, ᱱᱤᱛᱚᱜ ᱟᱞᱮᱭᱟᱜ ᱚᱱᱛᱚᱨ ᱡᱤᱣᱤ ᱯᱷᱟᱴᱟᱜ ᱜᱤᱫᱽᱨᱟᱹ ᱫᱚ ᱵᱟᱝ ᱠᱟᱱᱟᱭ᱾ ᱞᱟᱹᱭ ᱫᱟᱠᱚ ᱢᱮᱫᱽᱱᱤᱯᱩᱨ ᱨᱮᱱ, ᱢᱮᱫᱽᱱᱤᱯᱩᱨ ᱨᱮᱱ ᱚᱠᱟ ᱫᱤᱥᱚᱢ ᱨᱮᱱ ᱠᱩᱲᱤ ᱜᱤᱫᱽᱨᱟᱹ ᱠᱟᱱᱟᱢ ᱟᱢ ᱫᱚ, ᱪᱮᱫᱟᱜ ᱵᱟᱢ ᱦᱮᱡ ᱞᱮᱱᱟ ᱱᱚᱰᱮ? ᱚᱠᱚᱭᱮ ᱞᱟᱹᱭᱫᱟ ᱢᱮᱫᱽᱱᱤᱯᱩᱨ ᱨᱮᱱ ᱠᱟᱱᱟᱭ? ᱩᱱᱠᱩ ᱯᱩᱞᱤᱥ ᱠᱚ ᱞᱟᱹᱭᱫᱟ, ᱯᱩᱞᱤᱥ ᱠᱚ ᱞᱟᱹᱭᱫᱟ᱾ ᱟᱸᱡᱚᱢᱮᱜᱼᱟ ᱵᱚᱱ, ᱱᱤᱛᱚᱜ ᱫᱷᱟᱹᱵᱤᱡ ᱛᱮ ᱯᱩᱞᱤᱥ ᱯᱨᱚᱥᱟᱥᱚᱱ ᱡᱟᱹᱱᱤᱡ ᱜᱟᱱ ᱠᱤᱪᱷᱩ ᱜᱟᱱ ᱡᱟᱦᱟᱸ ᱦᱤᱫᱤᱡ ᱠᱟᱱᱟ, ᱱᱚᱣᱟ ᱫᱚᱠᱚ ᱩᱴᱠᱟᱹᱣ ᱟᱠᱟᱫ ᱜᱮᱭᱟ, ᱡᱟᱦᱟᱸ ᱫᱚᱠᱚ ᱢᱮᱱᱮᱫᱼᱟ ᱢᱮᱫᱽᱱᱤᱯᱩᱨ ᱨᱮᱱ ᱠᱟᱱᱟᱭ, ᱡᱟᱦᱟᱸ ᱞᱮᱠᱟ ᱟᱡᱨᱮᱱ ᱜᱚᱲᱚᱢᱮ ᱞᱟᱹᱭᱮᱜᱼᱟ᱾ ᱟᱨ ᱱᱚᱣᱟ ᱦᱚᱸᱠᱚ ᱞᱟᱹᱭᱮᱜᱼᱟ ᱡᱮ ᱵᱟᱝᱢᱟ ᱢᱤᱫᱴᱮᱡ ᱠᱚᱲᱟ ᱦᱚᱯᱚᱱ ᱠᱟᱱᱟᱭ, ᱡᱟᱦᱟᱸᱭ ᱫᱚ ᱡᱟᱹᱱᱤᱡ ᱩᱱᱤ ᱠᱩᱲᱤ ᱜᱤᱫᱽᱨᱟᱹᱭ ᱠᱷᱚᱡᱮ ᱠᱟᱱ ᱛᱟᱦᱮᱸ ᱠᱟᱱᱟ᱾ ᱱᱚᱣᱟ ᱦᱚᱸ ᱵᱟᱠᱷᱟᱡ ᱪᱮᱠᱟ ᱛᱮᱠᱚ ᱞᱟᱹᱭᱟ ᱡᱮ ᱟᱢ ᱫᱚ ᱚᱲᱟᱜ ᱮᱢ ᱦᱮᱡ ᱠᱚᱜᱼᱟ ᱦᱩᱱᱟᱹᱝ, ᱜᱚᱜᱚᱡ ᱞᱟᱹᱜᱤᱫ ᱮᱢ ᱦᱮᱡ ᱫᱟᱲᱮᱭᱟᱫᱟ, ᱵᱟᱲᱜᱮ ᱫᱩᱣᱟᱹᱨ ᱥᱮᱸᱫᱽᱨᱟ ᱥᱮᱸᱫᱽᱨᱟ ᱛᱮᱢ ᱦᱮᱡ ᱮᱱᱟ, ᱢᱮᱱᱠᱷᱟᱱ ᱚᱲᱟᱜ ᱜᱷᱟᱨᱚᱸᱡᱽ ᱪᱮᱠᱟᱛᱮ ᱵᱟᱢ ᱵᱚᱞᱚ ᱞᱮᱱᱟ? ᱱᱚᱝᱠᱟᱱᱟᱜ ᱠᱟᱛᱷᱟ ᱠᱚ ᱞᱟᱹᱭ ᱦᱚᱪᱚᱭᱮᱫᱼᱟ᱾ ᱢᱟᱱᱮ ᱵᱚᱱ ᱵᱩᱡᱽ ᱫᱟᱲᱮᱭᱟᱜ ᱠᱟᱱᱟ ᱡᱮ ᱱᱚᱣᱟ ᱪᱮᱛᱟᱱ ᱨᱮ ᱟᱹᱰᱤ ᱢᱟᱨᱟᱝ ᱢᱤᱫᱴᱮᱱ ᱥᱚᱲᱚᱡᱚᱱᱛᱨᱚ ᱛᱟᱦᱮᱸ ᱠᱟᱱᱟ ᱟᱨ ᱛᱤᱥ ᱫᱤᱱ ᱠᱷᱚᱱ ᱪᱚᱝ ᱛᱟᱺᱜᱤ ᱛᱟᱲᱟᱜ ᱨᱮ ᱛᱟᱦᱮᱸ ᱠᱟᱱᱟ ᱱᱚᱣᱟ ᱠᱟᱹᱢᱤ ᱞᱟᱹᱜᱤᱫ᱾ ᱛᱚ ᱜᱚᱜᱚ ᱛᱟᱠᱚ, ᱢᱟᱥᱮ ᱫᱤᱥᱚᱢ ᱨᱮᱱ ᱦᱚᱲ ᱱᱤᱛᱚᱜᱟᱜ ᱥᱚᱢᱚᱭ ᱨᱮ ᱟᱯᱮ ᱪᱮᱫ ᱯᱮ ᱠᱷᱚᱡᱚᱜ ᱠᱟᱱᱟ ᱡᱟᱛᱮ ᱟᱥᱟᱢᱤ ᱥᱟᱥᱛᱤ ᱧᱟᱢ ᱟᱨ ᱵᱚᱱ ᱥᱟᱵᱮ ᱢᱟ? ᱟᱥᱟᱢᱤ ᱥᱟᱵ ᱠᱟᱛᱮ ᱥᱟᱥᱛᱤ ᱧᱟᱢ ᱢᱟᱭ, ᱡᱮᱢᱚᱱ ᱟᱭᱳ ᱨᱮᱱ ᱠᱚᱞ ᱠᱷᱚᱱᱮ ᱟᱡ ᱮ ᱪᱷᱟᱰᱟ ᱠᱮᱫᱮᱭᱟᱭ, ᱟᱡ ᱦᱚᱸ ᱟᱭᱳᱭ ᱚᱱᱠᱟ ᱪᱷᱟᱰᱟᱭ ᱧᱟᱢ ᱢᱟ, ᱪᱮᱫᱠᱟ ᱟᱡ ᱟᱭᱳ ᱵᱩᱡᱟᱭ᱾ ᱥᱟᱥᱛᱤ ᱵᱚᱞᱛᱮ ᱟᱯᱮ ᱪᱮᱫ ᱞᱮᱠᱟᱱᱟᱜ ᱥᱟᱥᱛᱤ ᱮᱢᱟᱭ ᱠᱷᱟᱱ ᱟᱯᱮ ᱯᱮ ᱠᱩᱥᱤᱜᱼᱟ? ᱯᱷᱟᱸᱥᱤ, ᱯᱷᱟᱸᱥᱤ, ᱯᱷᱟᱸᱥᱤ ᱫᱤᱭᱮ ᱫᱟᱣ᱾ ᱚᱱᱟ ᱯᱷᱟᱸᱥᱤ ᱵᱟᱝᱠᱷᱟᱱ ᱱᱩᱭ ᱡᱚᱠᱷᱚᱱᱮᱢ ᱜᱚᱡ ᱫᱟᱲᱮᱭᱟᱫᱟ, ᱟᱢ ᱡᱮᱣᱮᱫ ᱠᱟᱛᱮ ᱟᱢ ᱫᱚ ᱟᱨᱦᱚᱢ ᱥᱚᱝᱥᱟᱨᱟ, ᱮᱠᱫᱚᱢ ᱯᱷᱟᱸᱥᱤᱭᱮᱯᱮ᱾ ᱥᱟᱱᱟᱢ ᱫᱤᱥᱚᱢ ᱦᱚᱲ, ᱟᱸᱡᱚᱢᱮᱫᱼᱟ ᱵᱚᱱ ᱢᱤᱫ ᱜᱚᱲᱚᱢ ᱵᱩᱰᱤᱭᱟᱜ ᱢᱚᱪᱟ ᱟᱲᱟᱝ ᱠᱷᱚᱱᱟᱜ ᱡᱟᱦᱟᱸ ᱠᱟᱛᱷᱟ ᱦᱤᱡᱩᱜ ᱠᱟᱱᱟ, ᱢᱤᱫᱴᱮᱱ ᱮᱸᱜᱟᱛᱟᱜ ᱠᱩᱠᱤ ᱠᱷᱚᱱᱟᱜ, ᱮᱸᱜᱟᱛᱟᱜ ᱟᱧᱪᱟᱨ ᱫᱟᱯᱟᱞ ᱨᱮ ᱡᱟᱦᱟᱸᱭ ᱢᱤᱫ ᱫᱤᱱ ᱞᱮ ᱜᱩᱸᱜᱩᱫ ᱦᱟᱨᱟ ᱞᱮᱫᱮᱭᱟ, ᱩᱱᱤ ᱡᱚᱠᱷᱚᱱ ᱪᱷᱩᱰᱟᱹᱨ ᱮᱱᱟᱭ, ᱢᱮᱱᱠᱷᱟᱱ ᱪᱮᱫ ᱞᱮᱠᱟᱱ ᱠᱟᱛᱷᱟ ᱦᱤᱡᱩᱜᱼᱟ? ᱩᱱᱤ ᱦᱚᱲ ᱱᱤᱛᱚᱜ ᱥᱟᱹᱨᱤᱜᱮ ᱢᱟᱱᱮ ᱢᱚᱱᱮ ᱚᱱᱛᱚᱨ ᱠᱷᱚᱱᱟᱜ ᱵᱟᱝ ᱢᱮᱱ ᱜᱟᱱᱚᱜᱼᱟ ᱡᱮ ᱚᱠᱟ ᱞᱮᱠᱟ ᱠᱟᱛᱮ ᱱᱩᱭ ᱵᱚᱱ ᱜᱚᱡᱮᱭᱟ ᱥᱮᱵᱚᱱ ᱥᱟᱡᱟᱭᱮᱭᱟ᱾ ᱥᱳᱥᱟᱞ ᱢᱤᱰᱤᱭᱟ ᱨᱮᱱ ᱦᱚᱲ ᱢᱟ ᱟᱹᱰᱤ ᱜᱟᱱ ᱠᱚ ᱢᱮᱱᱮᱫᱼᱟ, ᱯᱩᱞᱤᱥ ᱯᱨᱚᱥᱟᱥᱚᱱ ᱫᱚ ᱱᱚᱣᱟ ᱧᱮᱞ ᱵᱟᱝ ᱞᱟᱜᱟᱣ ᱯᱮᱭᱟ, ᱟᱞᱮ ᱮᱢᱟ ᱞᱮᱯᱮ ᱫᱤᱥᱚᱢ ᱦᱚᱲ, ᱟᱞᱮ ᱪᱮᱫ ᱞᱮᱠᱟᱛᱮ ᱞᱮ ᱪᱮᱠᱟᱭᱮᱭᱟ᱾ ᱩᱱᱤ ᱢᱤᱫᱴᱮᱱ ᱢᱤᱫᱴᱮᱱ ᱞᱮ ᱵᱩᱡᱽ ᱦᱚᱪᱚᱭᱮᱭᱟ ᱩᱱᱤ ᱚᱠᱟ ᱞᱮᱠᱟ ᱵᱷᱟᱵᱮ ᱩᱱᱤ ᱱᱚᱝᱠᱟ ᱵᱟᱹᱲᱤᱡ ᱮ ᱵᱟᱹᱲᱤᱡ ᱠᱮᱫᱮᱭᱟ᱾ ᱛᱚ ᱡᱟᱦᱟᱸ ᱞᱮᱠᱟ ᱥᱤᱥᱴᱮᱢ ᱢᱮᱱᱟᱜᱼᱟ, ᱚᱱᱟ ᱟᱫᱷᱟᱨ ᱛᱮᱜᱮ ᱜᱚᱲᱚᱢᱮ ᱢᱮᱱ ᱠᱮᱜᱼᱟ ᱡᱮ ᱵᱟᱝᱢᱟ ᱩᱱᱤ ᱫᱚ ᱯᱷᱟᱸᱥᱤ ᱦᱩᱭᱩᱜ ᱫᱚᱨᱠᱟᱨ ᱟᱨ ᱯᱷᱟᱸᱥᱤ ᱜᱮ ᱦᱩᱭᱩᱜ ᱛᱟᱭ ᱢᱟ᱾ ᱥᱟᱶᱛᱟ ᱮᱵᱷᱮᱱ ᱱᱚᱣᱟ ᱦᱚᱸᱭ ᱟᱥᱚᱜ ᱠᱟᱱᱟ᱾ ᱛᱚ ᱡᱟᱭᱦᱳᱠ, ᱱᱚᱰᱮ ᱟᱨᱚ ᱜᱚᱲᱚᱢ, ᱟᱢ ᱢᱤᱫ ᱵᱟᱨ ᱠᱟᱛᱷᱟᱢ ᱢᱮᱱᱟ ᱛᱮᱦᱮᱧᱟᱜ ᱫᱤᱱ ᱨᱮ? ᱟᱫᱚ ᱵᱟᱹᱧ ᱢᱮᱱᱫᱟ, ᱤᱧ ᱡᱟ ᱢᱮᱱᱟᱜ ᱤᱧ ᱢᱮᱱ ᱠᱮᱫᱟ, ᱤᱧᱟᱹᱜ ᱚᱱᱛᱚᱨ ᱨᱮᱱᱟᱜ᱾ ᱱᱚᱰᱮ ᱱᱚᱣᱟ ᱦᱚᱸᱠᱚ ᱢᱮᱱᱮᱫ ᱜᱮᱭᱟ, ᱱᱚᱰᱮ ᱟᱭᱢᱟ ᱜᱟᱱ ᱦᱚᱲ ᱠᱚ ᱦᱤᱡᱩᱜ ᱠᱟᱱᱟ, ᱮᱢᱮᱞᱮ, ᱮᱢᱯᱤ ᱠᱚ ᱦᱤᱡᱩᱜ ᱠᱟᱱᱟ, ᱯᱨᱚᱥᱟᱥᱚᱱ ᱦᱚᱸ ᱥᱤᱧ ᱧᱤᱫᱟᱹ ᱠᱚ ᱦᱤᱡᱩᱜ ᱠᱟᱱᱟ, ᱢᱮᱱᱠᱷᱟᱱ ᱮᱱᱛᱮ ᱨᱮᱦᱚᱸ ᱢᱮᱱ ᱫᱚᱠᱚ ᱪᱤᱱᱦᱤᱛᱚ ᱠᱟᱫᱮᱭᱟᱞᱮ᱾ ᱟᱨᱮ ᱯᱮ ᱪᱤᱱᱦᱤᱛᱚ ᱠᱟᱫᱮ ᱠᱷᱟᱡ ᱛᱤᱥ ᱩᱱᱤ ᱪᱤᱱᱦᱟᱹ ᱠᱟᱛᱮ ᱯᱮ ᱫᱚᱦᱚ ᱠᱟᱭᱟ, ᱛᱤᱥ ᱯᱮ ᱥᱟᱵᱮᱭᱟ? ᱱᱚᱣᱟ ᱨᱮᱱᱟᱜ ᱠᱤ ᱠᱟᱹᱢᱤ ᱦᱚᱨᱟ ᱵᱟᱝ ᱦᱩᱭᱩᱜ ᱠᱟᱱᱟ ᱥᱮ ᱵᱟᱝ ᱞᱟᱦᱟᱜ ᱠᱟᱱᱟ ᱥᱮ ᱫᱷᱟᱢᱟ ᱪᱟᱯᱟ ᱯᱮ ᱪᱮᱥᱴᱟᱭᱮᱫᱼᱟ? ᱟᱨ ᱡᱩᱫᱤ ᱫᱷᱟᱢᱟ ᱪᱟᱯᱟ ᱯᱮ ᱪᱮᱥᱴᱟᱭᱮᱫᱼᱟ, ᱢᱮᱱᱠᱷᱟᱱ ᱪᱮᱫᱟᱜ? ᱟᱢ ᱨᱮᱱ ᱠᱤ ᱡᱟᱦᱟᱸᱭᱮᱢ ᱪᱮᱥᱴᱟᱭᱮᱫᱼᱟ, ᱟᱢ ᱨᱮᱱ ᱠᱤ ᱦᱚᱯᱚᱱ ᱮᱨᱟ ᱢᱤᱥᱨᱟ ᱵᱟᱹᱱᱩᱜ ᱠᱚᱣᱟ? ᱟᱢ ᱨᱮᱱ ᱠᱤ ᱦᱟᱯᱮᱱ ᱫᱤᱱ ᱦᱤᱞᱳᱜ ᱠᱩᱲᱤ ᱜᱤᱫᱽᱨᱟᱹ ᱵᱟᱠᱚ ᱛᱟᱦᱮᱱ ᱛᱟᱢᱟ? ᱟᱢ ᱨᱮᱱ ᱮᱨᱟ ᱩᱨᱩ ᱵᱟᱠᱚ ᱛᱟᱦᱮᱱ ᱛᱟᱢᱟ? ᱩᱱᱤ ᱠᱤ ᱦᱟᱴ ᱵᱟᱡᱟᱨ ᱵᱟᱭ ᱫᱟᱬᱟᱱᱟ? ᱩᱱᱤ ᱠᱤ ᱚᱞᱚᱜ ᱯᱟᱲᱦᱟᱣ ᱵᱟᱭ ᱪᱟᱞᱟᱜᱼᱟ? ᱩᱱᱤ ᱠᱤ ᱫᱤᱥᱚᱢ ᱵᱟᱭ ᱥᱟᱸᱜᱷᱟᱨᱟ? ᱟᱢ ᱦᱚᱸ ᱩᱭᱦᱟᱹᱨ ᱡᱚᱝ ᱢᱮ, ᱡᱟᱦᱟᱸ ᱡᱩᱫᱤ ᱱᱚᱝᱠᱟᱱᱟᱜ ᱠᱟᱹᱢᱤ ᱨᱮ ᱡᱚᱲᱟᱣ ᱢᱮᱱᱟᱜ ᱵᱚᱱ ᱠᱷᱟᱱ, ᱡᱩᱫᱤ ᱱᱚᱣᱟ ᱠᱮᱥ ᱵᱚᱱ ᱫᱷᱟᱢᱟ ᱪᱟᱯᱟᱭᱮᱫ ᱠᱷᱟᱱ᱾ ᱛᱚ ᱥᱟᱶᱛᱟ ᱮᱵᱷᱮᱱᱮ ᱟᱥᱚᱜᱼᱟ, ᱫᱮ ᱫᱮᱞᱟ ᱵᱚᱱ ᱥᱟᱱᱟᱢ ᱫᱤᱥᱚᱢ ᱦᱚᱲ ᱱᱚᱣᱟ ᱫᱩᱠ ᱨᱮᱵᱚᱱ ᱫᱩᱠᱩᱜ ᱢᱟ ᱟᱨ ᱵᱚᱱ ᱧᱤᱨ ᱥᱩᱨᱩᱜ ᱢᱟ ᱱᱩᱠᱩ ᱯᱚᱨᱤᱵᱟᱨ ᱜᱚᱲᱚ ᱟᱠᱚ ᱞᱟᱹᱜᱤᱫ, ᱟᱨ ᱟᱵᱚᱣᱟᱜ ᱦᱟᱯᱮᱱ ᱫᱤᱱ ᱱᱚᱝᱠᱟ ᱥᱟᱡᱟᱭ ᱧᱟᱢ ᱢᱟ ᱡᱮ ᱚᱱᱟ ᱥᱟᱡᱟ ᱧᱮᱞ ᱠᱟᱛᱮᱫ 10 ᱵᱟᱨᱮ ᱪᱤᱱᱛᱟᱹᱭᱟ ᱩᱱᱤ ᱦᱚᱲ ᱡᱮ ᱱᱚᱣᱟᱧ ᱠᱟᱹᱢᱤᱭᱟ ᱥᱮ ᱵᱟᱹᱧ ᱠᱟᱹᱢᱤᱭᱟ᱾ ᱛᱚ ᱴᱷᱤᱠ ᱜᱮᱭᱟ, ᱢᱟ ᱟᱨᱚ ᱱᱚᱰᱮ ᱜᱚᱜᱚ ᱛᱟᱠᱚ ᱡᱟᱦᱟᱸᱭ ᱢᱮᱱᱟᱜ ᱠᱚᱣᱟ ᱱᱩᱠᱩ ᱥᱟᱞᱟᱜ ᱠᱟᱹᱴᱤᱡ ᱪᱩᱞᱩᱝ ᱱᱟᱥᱮᱱᱟᱜ ᱵᱚᱱ ᱨᱚᱯᱚᱲᱟ᱾ ᱜᱚᱜᱚ ᱢᱟ ᱮᱢᱱᱤ ᱛᱮᱜᱮᱭ ᱫᱩᱠ ᱟᱠᱟᱱᱟ ᱡᱚᱠᱷᱚᱱ ᱥᱟᱶᱛᱟ ᱮᱵᱷᱮᱱ ᱜᱷᱟᱨᱚᱸᱡᱽ ᱮ ᱵᱚᱞᱚᱭᱮᱱᱟ᱾ ᱚᱱᱮᱧ ᱞᱟᱹᱭ ᱠᱮᱫ ᱞᱮᱠᱟ, ᱡᱟᱦᱟᱸ ᱟᱠᱚᱣᱟᱜ ᱚᱸᱰᱮ ᱜᱤᱛᱤᱡ ᱟᱠᱟᱱ ᱛᱟᱦᱮᱸ ᱠᱟᱱᱟᱭ, ᱢᱮᱱᱠᱷᱟᱱ ᱥᱟᱱᱛᱚᱱᱟ ᱮᱢ ᱠᱟᱛᱮᱫ ᱜᱮ ᱛᱤᱱᱟᱹᱜ ᱜᱮ ᱥᱟᱱᱛᱚᱱᱟᱢ ᱮᱢᱟᱭᱟ, ᱢᱮᱱᱠᱷᱟᱱ ᱮᱸᱜᱟᱛ ᱠᱚᱞᱮ ᱡᱟᱦᱟᱸ ᱠᱷᱟᱹᱞᱤᱜᱼᱟ, ᱚᱱᱟ ᱨᱮᱱᱟᱜ ᱥᱟᱱᱛᱚᱱᱟ ᱮᱢ ᱠᱟᱛᱮ ᱨᱮᱦᱚᱸ ᱚᱱᱟ ᱫᱚ ᱵᱟᱝ ᱜᱮ ᱯᱮᱨᱮᱡᱚᱜᱼᱟ, ᱚᱱᱟ ᱫᱚ ᱵᱟᱝ ᱜᱮ ᱯᱮᱨᱮᱡᱚᱜᱼᱟ᱾ ᱥᱟᱶᱛᱟ ᱮᱵᱷᱮᱱ ᱱᱚᱣᱟ ᱫᱩᱠ ᱥᱟᱨᱥᱟᱣ ᱟᱵᱚᱱ ᱠᱟᱱᱟ᱾ ᱛᱚ ᱠᱟᱹᱴᱤᱡ ᱵᱚᱱ ᱱᱟᱥᱮᱱᱟᱜ ᱢᱤᱫ ᱵᱟᱨ ᱠᱟᱛᱷᱟ ᱵᱚᱱ ᱜᱚᱜᱚ ᱥᱟᱛᱮ ᱠᱟᱹᱴᱤᱡ ᱵᱚᱱ ᱨᱚᱯᱚᱲᱟ, ᱱᱟᱥᱮᱱᱟᱜ ᱵᱮᱥᱤ ᱵᱟᱵᱚᱱ ᱫᱩᱠᱤᱭᱟ, ᱱᱟᱥᱮᱱᱟᱜ ᱵᱚᱱ ᱠᱷᱚᱡᱚᱜᱼᱟ ᱡᱮ ᱟᱡ ᱪᱮᱫ ᱮ ᱢᱮᱱᱮᱜᱼᱟ ᱟᱨ ᱪᱮᱫ ᱮ ᱵᱟᱲᱟᱭᱟ ᱱᱤᱛᱚᱜ ᱥᱚᱢᱚᱭ ᱨᱮ, ᱪᱮᱫ ᱟᱥᱥᱟᱥ ᱠᱚ ᱮᱢᱟᱭ ᱠᱟᱱᱟ᱾ ᱛᱚ ᱫᱤᱥᱚᱢ ᱦᱚᱲ, ᱦᱚᱸᱜᱼᱚᱭ ᱡᱟᱦᱟᱸ ᱟᱠᱚᱣᱟᱜ ᱪᱷᱟᱴᱠᱟ ᱫᱩᱣᱟᱹᱨ ᱠᱟᱱᱟ, ᱥᱚᱱᱮᱨ ᱜᱷᱟᱨᱚᱸᱡᱽ ᱨᱮᱱᱟᱜ ᱡᱟᱦᱟᱸ ᱪᱷᱟᱴᱠᱟ ᱫᱩᱣᱟᱹᱨ ᱛᱟᱦᱮᱸ ᱠᱟᱱ ᱛᱟᱠᱚᱣᱟ, ᱱᱤᱛᱚᱜ ᱱᱚᱰᱮ ᱥᱟᱱᱟᱢ ᱦᱚᱲᱟᱜ ᱚᱱᱛᱚᱨ ᱡᱤᱣᱤ ᱛᱟᱨᱟᱞ ᱵᱟᱥᱟᱞ ᱪᱟᱵᱟᱣ ᱟᱠᱟᱱᱟ᱾ ᱛᱚ ᱫᱮ ᱫᱮᱞᱟ ᱵᱚᱱ ᱥᱟᱱᱟᱢ ᱦᱚᱲ ᱱᱚᱣᱟ ᱫᱩᱠᱷᱟᱹᱞᱤ ᱯᱚᱨᱤᱵᱟᱨ ᱛᱮ ᱟᱨ ᱟᱡᱨᱮᱱ ᱡᱟᱦᱟᱸᱭ ᱡᱟᱱᱟᱢ ᱜᱚᱜᱚ, ᱡᱟᱦᱟᱸᱭ ᱩᱱᱟᱹᱜ ᱫᱤᱱ ᱥᱩᱛᱩᱜ ᱠᱟᱛᱮᱫ ᱜᱩᱸᱜᱩᱫ ᱠᱟᱛᱮᱫ ᱫᱚᱦᱚ ᱞᱮᱫᱮᱭᱟ, ᱫᱮᱞᱟ ᱵᱚᱱ ᱠᱟᱹᱴᱤᱡ ᱵᱚᱱ ᱨᱚᱯᱚᱲ ᱧᱚᱜᱚᱜᱼᱟ᱾ ᱟᱸᱡᱚᱢᱮᱜᱼᱟ ᱵᱚᱱ, ᱱᱩᱭ ᱜᱮ ᱩᱱᱤ ᱜᱚᱜᱚ ᱠᱟᱱᱟᱭ, ᱡᱟᱦᱟᱸᱭ ᱜᱚᱜᱚᱣᱟᱜ ᱨᱟᱜ ᱟᱲᱟᱝ ᱫᱤᱥᱚᱢ ᱡᱟᱠ ᱨᱮᱵᱚᱱ ᱟᱸᱡᱚᱢ ᱞᱮᱜᱼᱟ᱾ ᱟᱨ ᱚᱱᱟ ᱨᱟᱜ ᱟᱲᱟᱝ ᱵᱟᱝ ᱥᱟᱦᱟᱣ ᱠᱟᱱ ᱛᱮᱜᱮ ᱥᱟᱶᱛᱟ ᱮᱵᱷᱮᱱ ᱱᱚᱰᱮᱭ ᱥᱮᱴᱮᱨᱮᱱᱟ᱾ ᱟᱯᱮ ᱫᱤᱥᱚᱢ ᱦᱚᱲᱟᱜ ᱠᱚᱢᱮᱱᱴ, ᱡᱟᱦᱟᱸ ᱩᱱᱤ ᱟᱥᱟᱢᱤ ᱱᱤᱛᱚᱜ ᱛᱤᱱᱟᱹᱜ ᱜᱟᱱ ᱠᱚ ᱵᱟᱲᱟᱭ ᱟᱠᱟᱫᱮᱭᱟ ᱥᱮ ᱵᱟᱠᱚ ᱵᱟᱲᱟᱭ ᱟᱠᱟᱫᱮᱭᱟ, ᱟᱨ ᱜᱚᱜᱚ ᱱᱤᱛᱚᱜ ᱚᱠᱟ ᱞᱮᱠᱟ ᱢᱮᱱᱟᱭᱟ, ᱦᱮᱡ ᱠᱟᱛᱮ ᱥᱟᱶᱛᱟ ᱮᱵᱷᱮᱱᱮ ᱞᱟᱹᱭ ᱠᱮᱫ ᱜᱮᱭᱟ᱾ ᱱᱚᱰᱮ ᱦᱚᱸᱜᱼᱚ ᱱᱟ ᱡᱟᱦᱟᱸ ᱯᱟᱹᱴᱭᱟᱹ ᱨᱮᱜᱮ ᱜᱤᱛᱤᱡ ᱜᱮ ᱛᱟᱦᱮᱸ ᱠᱟᱱᱟ᱾ ᱛᱚ ᱜᱚᱜᱚ, ᱢᱟᱥᱮ ᱟᱢ ᱠᱟᱹᱴᱤᱡ ᱱᱟᱥᱮᱱᱟᱜ ᱠᱷᱟᱴᱚ ᱛᱮᱧ ᱠᱩᱞᱤ ᱢᱮᱭᱟ ᱡᱮ ᱱᱤᱛᱚᱜᱟᱜ ᱥᱚᱢᱚᱭ ᱨᱮ ᱟᱢ ᱡᱟᱦᱟᱸᱭ ᱱᱚᱝᱠᱟᱱᱟᱜ ᱟᱢᱨᱮ ᱟᱢᱟᱜ ᱡᱟᱦᱟᱸ ᱠᱚᱲᱟᱢ ᱠᱚᱞᱮ ᱡᱟᱦᱟᱸᱭ ᱯᱷᱟᱸᱠᱟ ᱠᱮᱫ ᱛᱟᱢᱟ, ᱩᱱᱤ ᱤᱫᱤ ᱠᱟᱛᱮ ᱪᱮᱫ ᱞᱮᱠᱟᱱ ᱨᱟᱹᱜᱤ ᱮᱫᱨᱮᱢ ᱥᱚᱫᱚᱨᱮ ᱟᱨ ᱪᱮᱫ ᱮᱢ ᱠᱷᱚᱡᱚᱜ ᱠᱟᱱᱟ, ᱩᱱᱤᱭᱟᱜ ᱪᱮᱫ ᱞᱮᱠᱟ ᱫᱚᱥᱟ ᱦᱩᱭ ᱞᱮᱱ ᱛᱟᱭ ᱠᱷᱟᱱ ᱱᱟᱯᱟᱭᱚᱜᱼᱟ? ᱤᱧ ᱩᱱᱤ ᱠᱷᱩᱱᱤᱧ ᱧᱮᱞ ᱪᱟᱹᱭ, ᱤᱧᱤᱧ ᱧᱮᱞ ᱞᱟᱹᱜᱤᱫᱚᱜ ᱠᱟᱱᱟ, ᱤᱧᱟᱹᱜ ᱢᱮᱫ ᱛᱮ ᱡᱮᱱᱚ ᱩᱱᱤ ᱠᱷᱩᱱᱤᱧ ᱧᱮᱞᱮ ᱢᱟ᱾ ᱤᱧ ᱨᱮᱱ ᱠᱩᱲᱤ ᱜᱤᱫᱽᱨᱟᱹ ᱪᱮᱛᱟᱱ ᱨᱮ ᱱᱤᱱᱟᱹᱜ ᱢᱟᱨᱟᱝ ᱱᱟᱦᱟᱪᱟᱨ ᱠᱟᱫᱟᱭ, ᱤᱧ ᱩᱱᱤ ᱱᱤᱡᱮ ᱢᱮᱫ ᱛᱤᱧ ᱧᱮᱞᱮᱭᱟ᱾ ᱪᱮᱫ ᱞᱮᱠᱟᱱ ᱠᱚᱲᱟ ᱜᱤᱫᱽᱨᱟᱹ ᱱᱤᱭᱟᱹ ᱠᱩᱲᱤ ᱜᱤᱫᱽᱨᱟᱹ ᱪᱮᱛᱟᱱ ᱨᱮ ᱱᱤᱱᱟᱹᱜ ᱢᱟᱨᱟᱝ ᱱᱟᱦᱟᱪᱟᱨ ᱠᱟᱫᱟᱭ᱾ ᱟᱨ ᱩᱱᱤ ᱠᱚᱲᱟ ᱜᱤᱫᱽᱨᱟᱹ ᱤᱧ ᱱᱤᱡᱮ ᱪᱚᱠᱷᱮ ᱛᱮ ᱩᱱᱤ ᱥᱟᱥᱛᱤ ᱪᱟᱹᱭ ᱟᱨ ᱯᱷᱟᱸᱥᱤ ᱨᱤᱧ ᱡᱷᱩᱞᱟᱣᱮᱭᱟ᱾ ᱤᱧ ᱱᱤᱡᱮ ᱢᱮᱫ ᱛᱤᱧ ᱧᱮᱞᱟ, ᱤᱧᱟᱹᱜ ᱢᱮᱫ ᱛᱮ ᱥᱤᱧ ᱧᱤᱫᱟᱹ ᱡᱟᱢᱟᱧ ᱡᱚᱢ᱾ ᱩᱱᱤ ᱠᱚᱲᱟ ᱜᱤᱫᱽᱨᱟᱹ ᱚᱱᱠᱟ ᱜᱮ ᱡᱮᱱᱚᱧ ᱧᱮᱞ ᱧᱟᱢᱮ ᱢᱟ, ᱩᱱᱤᱭᱟᱜ ᱯᱷᱟᱸᱥᱤ ᱦᱩᱭᱩᱜ ᱠᱟᱱ ᱛᱟᱭᱟ᱾ ᱱᱤᱭᱟᱹ᱾ ᱥᱟᱱᱟᱢ ᱫᱤᱥᱚᱢ ᱦᱚᱲ, ᱥᱟᱶᱛᱟ ᱮᱵᱷᱮᱱ ᱱᱚᱣᱟ ᱜᱷᱟᱨᱚᱸᱡᱽ ᱨᱮ ᱡᱚᱠᱷᱚᱱ ᱠᱷᱚᱱᱮ ᱵᱚᱞᱚ ᱟᱠᱟᱱᱟ, ᱛᱚᱠᱷᱚᱱ ᱠᱷᱚᱱ ᱜᱮ ᱦᱚᱲᱢᱚ ᱨᱩᱢᱩᱭᱚᱜ ᱠᱟᱱᱟ, ᱩᱵ ᱛᱤᱸᱜᱩᱱ ᱠᱟᱱᱟ᱾ ᱟᱨ ᱱᱚᱣᱟ ᱫᱩᱠ ᱨᱮ, ᱱᱚᱣᱟ ᱫᱩᱠ ᱵᱮᱲᱟ ᱨᱮ ᱜᱚᱜᱚᱣᱟᱜ ᱯᱟᱥᱮ ᱨᱮ ᱛᱟᱦᱮᱱ ᱠᱷᱟᱡ ᱢᱤᱫ ᱢᱤᱫᱴᱮᱡ ᱥᱮᱠᱮᱱᱰ, ᱢᱤᱫ ᱢᱤᱫᱴᱮᱡ ᱥᱮᱠᱮᱱᱰ ᱪᱮᱫ ᱞᱮᱠᱟᱛᱮ ᱛᱟᱵᱚᱜ ᱠᱟᱱ ᱛᱟᱭᱟ, ᱩᱱᱤᱭ ᱵᱩᱡᱽ ᱫᱟᱲᱮᱭᱟᱜ ᱠᱟᱱᱟ, ᱜᱚᱜᱚᱭ ᱵᱩᱡᱽ ᱫᱟᱲᱮᱭᱟᱜ ᱠᱟᱱᱟ᱾ ᱢᱮᱱᱠᱷᱟᱱ ᱡᱟᱦᱟᱸ ᱛᱤᱱᱟᱹᱜ ᱦᱚᱲ ᱱᱚᱣᱟ ᱫᱤᱥᱚᱢ ᱡᱟᱠ ᱨᱮᱱ, ᱡᱟᱦᱟᱸ ᱛᱤᱱᱟᱹᱜ ᱜᱟᱛᱮ ᱜᱟᱶᱛᱟ ᱥᱚᱝᱜᱚᱴᱷᱚᱱ, ᱡᱟᱦᱟᱸ ᱛᱤᱱᱟᱹᱜ ᱟᱵᱚᱨᱮᱱ ᱱᱮᱛᱟ ᱢᱚᱱᱛᱨᱤ ᱠᱚ ᱢᱮᱱᱟᱜ ᱠᱚᱣᱟ, ᱟᱵᱚᱨᱮᱱ ᱥᱟᱶᱛᱟ ᱥᱩᱥᱟᱹᱨᱤᱭᱟᱹ ᱠᱚ ᱢᱮᱱᱟᱜ ᱠᱚᱣᱟ, ᱫᱟᱭᱟ ᱠᱟᱛᱮᱫ ᱥᱟᱶᱛᱟ ᱮᱵᱷᱮᱱ ᱦᱚᱸᱭ ᱟᱨᱫᱟᱥ ᱟᱵᱚᱱ ᱠᱟᱱᱟ, ᱟᱵᱚ ᱯᱩᱞᱤᱥ ᱯᱨᱚᱥᱟᱥᱚᱱ ᱪᱟᱯ ᱵᱚᱱ ᱮᱢᱟ ᱠᱚᱢᱟ᱾ ᱟᱨ ᱱᱚᱝᱠᱟᱱᱟᱜ ᱟᱥᱟᱢᱤ ᱫᱚ ᱠᱳᱱᱳ ᱫᱤᱱ ᱜᱮ ᱠᱳᱱᱳ ᱪᱷᱟᱲᱟ ᱵᱟᱭ ᱧᱟᱢ ᱢᱟ᱾ ᱟᱨ ᱜᱚᱜᱚᱣᱟᱜ ᱠᱟᱛᱷᱟ ᱞᱮᱠᱟᱛᱮ ᱟᱡ ᱡᱟᱦᱟᱸ ᱧᱮᱞ ᱥᱟᱱᱟᱭᱮ ᱠᱟᱱᱟ, ᱩᱱᱤ ᱫᱚ ᱯᱷᱟᱸᱥᱤ ᱠᱟᱴ ᱨᱮ ᱡᱷᱩᱞᱟᱹᱜ ᱢᱟᱭ ᱜᱮ᱾ ᱥᱟᱶᱛᱟ ᱮᱵᱷᱮᱱ ᱱᱚᱣᱟ ᱦᱚᱸᱭ ᱟᱥᱚᱜ ᱠᱟᱱᱟ, ᱠᱟᱹᱴᱤᱡ ᱟᱯᱮ ᱴᱷᱮᱱ ᱱᱮᱦᱚᱨᱚᱜ ᱠᱟᱱᱟ, ᱥᱟᱱᱟᱢ ᱫᱤᱥᱚᱢ ᱦᱚᱲ ᱱᱚᱣᱟ ᱛᱟᱞᱟ ᱴᱟᱺᱰᱤ ᱨᱮ ᱟᱞᱚᱵᱚᱱ ᱵᱟᱹᱜᱤᱭᱟᱠᱚ ᱢᱟ, ᱯᱟᱥᱮ ᱨᱮᱵᱚᱱ ᱛᱟᱦᱮᱱ ᱢᱟ, ᱜᱚᱲᱚ ᱟᱠᱚ ᱢᱟᱵᱚᱱ, ᱟᱨ ᱱᱩᱭ ᱟᱥᱟᱢᱤ ᱥᱟᱵ ᱞᱟᱹᱜᱤᱫ ᱪᱮᱥᱴᱟᱭ ᱢᱟᱵᱚᱱ᱾ ᱛᱚ ᱜᱚᱜᱚ, ᱟᱨ ᱢᱤᱫ ᱵᱟᱨ ᱠᱟᱛᱷᱟ ᱡᱟᱦᱟᱱᱟᱜ ᱞᱟᱹᱞᱟᱹᱭ ᱥᱟᱱᱟᱭᱮᱫ ᱢᱮ ᱱᱤᱛᱚᱜ ᱥᱚᱢᱚᱭ ᱨᱮ? ᱤᱧ ᱠᱷᱩᱱᱤ ᱮᱠᱷᱚᱱᱳ ᱯᱚᱨᱡᱚᱱᱛᱚ ᱪᱮᱫᱟᱜ ᱵᱟᱝ ᱠᱚ ᱥᱚᱫᱚᱨ ᱞᱮᱫᱮᱭᱟ? ᱪᱮᱫᱟᱜ ᱥᱩᱫᱷᱩ ᱯᱩᱞᱤᱥ ᱯᱨᱚᱥᱟᱥᱚᱱ ᱥᱩᱫᱷᱩ ᱠᱚ ᱢᱤᱛᱟᱹᱧ ᱠᱟᱱᱟ, "ᱟᱹᱜᱩᱭᱮ ᱠᱟᱱᱟᱞᱮ", ᱮᱠᱷᱚᱱᱳ ᱛᱤᱱᱟᱹᱜ ᱫᱤᱱ ᱥᱚᱢᱚᱭ ᱴᱟᱭᱤᱢ ᱠᱚ ᱤᱢᱟᱹᱧ ᱠᱟᱱᱟ? ᱤᱧᱟᱹᱜ ᱱᱤᱭᱟᱹ ᱟᱯᱮ ᱠᱚᱴᱷᱮᱱ ᱫᱟᱹᱵᱤ, ᱱᱤᱱᱟᱹᱜ ᱫᱤᱱ ᱦᱩᱭᱱᱟ, ᱮᱠᱷᱚᱱᱳ ᱠᱷᱩᱱᱤ ᱵᱟᱠᱚ ᱥᱚᱫᱚᱨ ᱫᱟᱲᱮᱭᱟᱜ, ᱮᱠᱷᱚᱱᱳ ᱠᱷᱩᱱᱤ ᱵᱟᱠᱚ ᱥᱚᱫᱚᱨ ᱫᱟᱲᱮᱭᱟᱜ᱾ ᱥᱩᱫᱷᱩ ᱠᱤᱱᱛᱩ ᱥᱟᱱᱛᱚᱱᱟ ᱜᱮᱠᱚ ᱤᱢᱟᱹᱧ ᱠᱟᱱᱟ᱾ ᱱᱤᱭᱟᱹ ᱨᱮᱱ ᱫᱟᱹᱵᱤ ᱨᱮᱱ ᱦᱚᱲ ᱠᱤ ᱤᱧ ᱨᱮᱱ ᱪᱤᱞᱤ ᱦᱚᱸ ᱵᱟᱹᱱᱩᱜ ᱠᱚᱛᱤᱧᱟ? ᱱᱤᱭᱟᱹ ᱟᱯᱮ ᱠᱚᱴᱷᱮᱱ ᱟᱥᱟ, ᱱᱤᱭᱟᱹ ᱟᱯᱮ ᱠᱚᱴᱷᱮᱱ ᱱᱮᱦᱚᱨ᱾ ᱥᱟᱱᱟᱢ ᱫᱤᱥᱚᱢ ᱦᱚᱲ ᱠᱚ, ᱢᱤᱫᱴᱮᱱ ᱜᱚᱜᱚᱣᱟᱜ ᱠᱚᱲᱟᱢ ᱚᱱᱛᱚᱨ ᱠᱷᱚᱱᱟᱜ ᱡᱟᱦᱟᱸ ᱨᱟᱜ ᱛᱟᱠᱮᱨᱚᱜ ᱠᱟᱱᱟ, ᱥᱟᱶᱛᱟ ᱟᱭᱳ ᱡᱩᱫᱤ ᱡᱟᱦᱟᱸᱭ ᱵᱚᱱ ᱢᱟᱱᱟᱣᱮᱭᱟ, ᱡᱟᱱᱟᱢ ᱟᱭᱳ ᱡᱩᱫᱤ ᱡᱟᱦᱟᱸᱭ ᱵᱚᱱ ᱢᱟᱱᱟᱣᱮᱭᱟ, ᱡᱟᱦᱮᱨ ᱟᱭᱳ ᱡᱟᱦᱟᱸᱭ ᱡᱩᱫᱤ ᱵᱚᱱ ᱢᱟᱱᱟᱣᱮᱭᱟ, ᱥᱟᱱᱟᱢ ᱦᱚᱲ ᱜᱮ ᱢᱤᱫ ᱥᱟᱶᱛᱟ ᱨᱮᱱ, ᱢᱤᱫ ᱥᱚᱢᱟᱡᱽ ᱨᱮᱱ ᱦᱚᱲ ᱠᱟᱱᱟ ᱵᱚᱱ᱾ ᱢᱮᱱᱠᱷᱟᱱ ᱱᱚᱣᱟ ᱨᱟᱜ ᱛᱟᱠᱮᱨ ᱟᱵᱚ ᱧᱮᱞ ᱠᱟᱛᱮ ᱵᱚᱱ ᱫᱩᱠᱩᱜ ᱠᱟᱱᱟ, ᱡᱟᱦᱟᱸ ᱫᱩᱠ, ᱱᱚᱣᱟ ᱫᱩᱠ ᱨᱮᱱᱟᱜ ᱡᱟᱦᱟᱸ ᱥᱮᱸᱜᱮᱞ ᱡᱩᱞᱩᱜ ᱠᱟᱱᱟ, ᱚᱱᱟ ᱥᱮᱸᱜᱮᱞ ᱫᱚ ᱱᱤᱛ ᱵᱚᱱ ᱫᱷᱩᱞᱥᱟᱹᱣ ᱟᱛᱟᱨᱮ ᱢᱟ᱾ ᱟᱨ ᱜᱚᱜᱚᱣᱟᱜ ᱡᱟᱦᱟᱸ ᱠᱟᱛᱷᱟ ᱠᱟᱱ ᱛᱟᱭᱟ, ᱱᱚᱣᱟ ᱡᱮᱢᱚᱱ ᱥᱟᱹᱨᱤ ᱠᱚᱜ ᱢᱟ ᱵᱟᱲᱮ, ᱟᱨ ᱥᱟᱹᱨᱤ ᱠᱚᱜ ᱢᱟᱜᱮ᱾ ᱩᱱᱤ ᱟᱥᱟᱢᱤ ᱡᱮᱢᱚᱱ ᱡᱟᱦᱟᱸ ᱞᱮᱠᱟ ᱠᱟᱛᱮ ᱨᱮᱦᱚᱸ ᱡᱮᱢᱚᱱ ᱪᱷᱟᱹᱲ ᱵᱟᱭ ᱧᱟᱢ ᱢᱟ᱾ ᱟᱨ ᱡᱟᱦᱟᱸᱭ ᱠᱚᱜᱮ ᱢᱮᱱᱟᱜ ᱵᱚᱱᱟ ᱯᱚᱫᱟᱫᱷᱤᱠᱟᱨ ᱠᱚ, ᱱᱩᱠᱩ ᱠᱚ ᱠᱤᱱᱛᱩ ᱪᱮᱥᱴᱟᱭ ᱛᱟᱵᱚᱱ ᱛᱮ ᱵᱟᱨᱟᱝᱵᱟᱨ ᱱᱩᱭ ᱟᱥᱟᱢᱤ ᱥᱟᱵᱮ ᱞᱟᱹᱜᱤᱫ᱾ ᱟᱪᱪᱷᱟ ᱜᱚᱜᱚ, ᱟᱢ ᱫᱚ ᱩᱱᱤ ᱨᱮᱱ ᱫᱚᱢ ᱚᱠᱚᱭ ᱠᱟᱱᱟ? ᱤᱧ ᱫᱚ ᱟᱡ ᱢᱟᱹᱢᱤ ᱠᱟᱹᱱᱟᱹᱧ᱾ ᱟᱡ ᱢᱟᱹᱢᱤ ᱠᱟᱹᱱᱟᱹᱧ᱾ ᱟᱡ ᱢᱟᱹᱢᱤ ᱠᱟᱱᱟᱢ? ᱦᱮᱸ᱾ ᱢᱟᱢᱟ ᱚᱲᱟᱜ ᱫᱚ ᱚᱠᱟᱨᱮ ᱠᱟᱱ ᱛᱟᱭᱟ? ᱟᱞᱮ ᱢᱟᱢᱟ ᱚᱲᱟᱜ ᱠᱟᱱ ᱛᱟᱭᱟ ᱦᱟᱱᱮ ᱡᱷᱟᱯᱟᱱ ᱛᱚᱞᱟ, ᱵᱤᱡᱽᱞᱟᱹ, ᱵᱮᱡᱽᱯᱩᱠᱩᱨ ᱵᱤᱡᱽᱞᱟᱹ ᱠᱚ ᱢᱮᱛᱟᱜ ᱠᱟᱱ᱾ ᱟᱪᱪᱷᱟ᱾ ᱡᱷᱟᱯᱟᱱᱰᱟᱸᱜᱟ ᱠᱷᱚᱱ ᱟᱬᱜᱚ ᱠᱟᱛᱮ ᱪᱟᱞᱟᱜ ᱦᱩᱭᱩᱜᱼᱟ᱾ ᱟᱪᱪᱷᱟ᱾ ᱚᱸᱰᱮ ᱨᱮᱱ ᱠᱟᱹᱱᱟᱹᱧ ᱤᱧ ᱫᱚ᱾ ᱟᱪᱪᱷᱟ, ᱢᱟᱥᱮ ᱟᱫᱚ ᱱᱚᱣᱟ ᱫᱩᱠ ᱨᱮ, ᱱᱤᱛᱚᱜᱟᱜ ᱥᱚᱢᱚᱭ ᱨᱮ ᱪᱮᱫ ᱞᱮᱠᱟ ᱠᱟᱛᱷᱟ ᱢᱮᱢᱮᱱ ᱥᱟᱱᱟᱭᱮᱫ ᱢᱮᱭᱟ? ᱪᱮᱫ ᱮᱢ ᱠᱷᱚᱡᱚᱜ ᱠᱟᱱᱟ ᱟᱢ? ᱤᱧ ᱫᱚ ᱠᱷᱚᱡᱚᱜ ᱠᱟᱹᱱᱟᱹᱧ ᱡᱮᱱᱚ ᱡᱟᱦᱟᱸᱭ ᱚᱱᱟ ᱡᱤᱱᱤᱥ ᱱᱟᱦᱟᱪᱟᱨ ᱠᱟᱫᱟᱭ, ᱩᱱᱤ ᱡᱮᱱᱚ ᱥᱟᱵ ᱠᱟᱛᱮ ᱡᱮᱱᱚ ᱟᱹᱜᱩᱭ ᱢᱟᱠᱚ, ᱯᱷᱟᱹᱥᱤ ᱛᱮ ᱡᱮᱱᱚᱭ ᱤᱭᱟᱹᱭ ᱢᱟᱠᱚ, ᱚᱱᱟ ᱞᱮ ᱠᱷᱚᱡᱚᱜ ᱠᱟᱱᱟ ᱟᱞᱮ ᱫᱚ᱾ ᱩᱱᱤ ᱧᱟᱢ ᱩᱰᱩᱝ ᱟᱠᱚ ᱢᱟᱠᱚ᱾ ᱟᱹᱰᱤ ᱫᱤᱱ ᱠᱷᱚᱱ ᱜᱮᱛᱚ ᱠᱚ ᱞᱟᱹᱭ ᱫᱟ, ᱞᱟᱹᱭ ᱫᱟᱠᱚ ᱦᱮᱸ, ᱧᱟᱢᱮ ᱠᱟᱱᱟᱞᱮ, ᱧᱟᱢᱮ ᱠᱟᱱᱟ᱾ ᱱᱚᱜᱼᱚᱭ ᱛᱚ ᱱᱩᱱ ᱫᱤᱱ ᱦᱩᱭᱱᱟ, ᱮᱠᱷᱚᱱᱳ ᱠᱳᱱᱳ ᱯᱟᱛᱛᱟ ᱜᱮ ᱵᱟᱠᱚ ᱮᱢ ᱮᱫᱟ᱾ ᱵᱟᱝ ᱫᱚ ᱵᱟᱵᱟ ᱫᱷᱟᱢᱟ ᱪᱟᱯᱟᱭᱮᱫ ᱪᱚᱝ, ᱵᱟᱝ ᱫᱚᱠᱚ ᱪᱤᱠᱟᱹᱭᱮᱫ ᱪᱚᱝ᱾ ᱦᱮᱡ ᱫᱚᱠᱚ ᱦᱤᱡᱩᱜ ᱠᱟᱱᱟ, ᱚᱱᱮ ᱤᱱᱠᱟᱹ ᱠᱚ ᱞᱟᱹᱭ ᱦᱚᱴᱚ ᱠᱟᱜ ᱠᱟᱱᱟ, ᱥᱟᱱᱛᱚᱱᱟ ᱞᱮᱠᱟ ᱠᱚ ᱞᱟᱹᱭ ᱦᱚᱴᱚ ᱟᱞᱮ ᱠᱟᱱᱟ ᱡᱮ ᱦᱮᱸ, ᱧᱟᱢᱮ ᱠᱟᱱ ᱜᱮᱭᱟᱞᱮ, ᱧᱟᱢᱮ ᱠᱟᱱ᱾ ᱛᱤᱥ ᱪᱚᱠᱚ ᱛᱟᱦᱚᱞᱮ ᱠᱚ ᱧᱟᱢᱮ ᱩᱱᱤ ᱦᱚᱲ ᱫᱚ? ᱦᱮᱸ, ᱩᱱᱤ ᱦᱚᱲ ᱫᱚ ᱟᱫᱚ ᱪᱮᱫ ᱮ ᱚᱯᱚᱨᱟᱫ ᱞᱮᱫ ᱛᱮ ᱩᱱᱤ ᱫᱚ ᱮᱠᱫᱚᱢ ᱚᱱᱮ ᱤᱱᱠᱟᱹ ᱤᱭᱟᱹ ᱠᱟᱛᱮ ᱮ ᱜᱚᱡ ᱦᱚᱴᱚ ᱠᱟᱫᱮᱭᱟᱭ? ᱟᱢᱟᱜ ᱡᱩᱫᱤ ᱩᱱᱟᱹᱜ ᱜᱮ ᱡᱩᱫᱤ ᱡᱟᱦᱟᱱᱟᱜ ᱤᱭᱟᱹ ᱛᱟᱦᱮᱸ ᱞᱮᱱ ᱛᱟᱢ ᱠᱷᱟᱡ, ᱛᱟᱦᱚᱞᱮ ᱟᱢ ᱫᱚ ᱛᱟᱦᱚᱞᱮ ᱩᱱ ᱞᱟᱹᱭ ᱠᱮᱭᱟᱢ ᱛᱚ, ᱚᱲᱟᱜ ᱨᱮᱢ ᱦᱮᱡ ᱫᱟᱲᱮ ᱠᱚᱜᱼᱟ᱾ ᱡᱚᱠᱷᱚᱱᱮᱢ ᱦᱮᱡ ᱫᱟᱲᱮᱭᱟᱫᱟ ᱩᱱᱟᱹᱜ ᱥᱩᱨ ᱨᱮ, ᱚᱲᱟᱜ ᱪᱮᱫᱟᱜ ᱵᱟᱢ ᱦᱮᱡ ᱞᱮᱱᱟ? ᱟᱞᱮ ᱚᱱᱟ ᱞᱮ ᱠᱷᱚᱡᱚᱜ ᱠᱟᱱᱟ᱾ ᱟᱯᱮ ᱯᱮ ᱢᱚᱱᱮᱭᱮᱫᱼᱟ ᱠᱤ ᱡᱮ ᱩᱱᱤ ᱟᱥᱟᱢᱤ ᱫᱚ ᱩᱨᱩᱢᱮ ᱠᱟᱱ ᱛᱟᱦᱮᱸ ᱠᱟᱱ ᱜᱮᱭᱟᱭ? ᱵᱟᱝ, ᱟᱞᱮ ᱫᱚ ᱚᱱᱟ ᱫᱚ ᱵᱟᱞᱮ ᱞᱟᱹᱭᱫᱟ᱾ ᱟᱞᱮᱭᱟᱜ ᱤᱭᱟᱹ ᱛᱮᱞᱮ ᱞᱟᱹᱭᱫᱟ ᱠᱟᱛᱷᱟ᱾ ᱦᱮᱸ, ᱟᱭ ᱩᱢᱟᱹᱱ ᱛᱮᱞᱮ ᱞᱟᱹᱭᱫᱟ᱾ ᱡᱩᱫᱤ ᱜᱮ ᱟᱢ ᱫᱚ ᱠᱩᱥᱤ ᱠᱩᱥᱟᱹᱞ ᱦᱮᱱᱟᱜ ᱛᱟᱢᱟ, ᱡᱮ ᱟᱞᱮ ᱛᱚ ᱚᱱᱟ ᱠᱚ ᱵᱟᱞᱮ ᱵᱟᱲᱟᱭᱟ, ᱵᱟᱲᱟᱭ ᱞᱮᱠᱷᱟᱱ ᱢᱟ ᱟᱞᱮ ᱛᱚ ᱞᱟᱦᱟ ᱨᱮᱜᱮ ᱞᱮ ᱥᱩᱵᱫᱷᱟᱱ ᱠᱚᱜᱼᱟ ᱞᱮ᱾ ᱟᱨ ᱱᱤᱛ ᱛᱚ ᱦᱚᱸᱭ ᱥᱟᱵ ᱠᱚᱣᱟ ᱩᱱᱤ ᱟᱥᱟᱢᱤ ᱫᱚ᱾ ᱦᱮᱸ, ᱱᱤᱛᱚᱜ ᱫᱚ ᱥᱟᱵ ᱠᱚᱜᱼᱟᱭ᱾ ᱟᱫᱚ ᱵᱟᱝ ᱵᱟᱲᱟᱭ ᱠᱷᱟᱹᱛᱤᱨ ᱛᱮᱜᱮ ᱚᱱᱟ ᱠᱟᱛᱷᱟ ᱫᱚᱞᱮ ᱞᱟᱹᱭ ᱦᱚᱪᱚᱭᱮᱫᱟ ᱟᱞᱮ ᱫᱚ᱾ ᱡᱮ ᱡᱮᱱᱚ ᱚᱱᱟ ᱟᱥᱟᱢᱤ ᱡᱮᱱᱚ ᱩᱱᱤ ᱠᱚ ᱥᱟᱵᱮ ᱢᱟ ᱡᱮᱱᱚ, ᱟᱨ ᱯᱷᱟᱹᱥᱤ ᱤᱭᱟᱹ ᱨᱮᱠᱚ ᱡᱷᱩᱞᱟᱹᱭ ᱢᱟ ᱡᱮᱱᱚ, ᱚᱱᱟ ᱥᱟᱢᱟᱝ ᱨᱮ᱾ ᱚᱱᱟ ᱜᱮᱞᱮ ᱠᱷᱚᱡᱚᱜ ᱠᱟᱱᱟ, ᱪᱮᱫ ᱦᱚᱸ ᱵᱟᱝ ᱟᱫᱚ᱾ ᱥᱟᱱᱟᱢ ᱫᱤᱥᱚᱢ ᱦᱚᱲ, ᱡᱩᱫᱤ ᱡᱟᱦᱟᱸᱭ ᱜᱮ ᱱᱚᱣᱟ ᱵᱟᱠᱷᱳᱞ ᱨᱮᱵᱚᱱ ᱦᱤᱡᱩᱜᱼᱟ, ᱚᱠᱚᱭ ᱦᱚᱸ ᱵᱟᱝ ᱫᱩᱠ ᱠᱟᱛᱮ ᱵᱟᱭ ᱛᱟᱦᱮᱸ ᱫᱟᱲᱮᱭᱟᱜᱼᱟ᱾ ᱱᱚᱣᱟ ᱯᱚᱡᱤᱥᱚᱱ, ᱡᱟᱦᱟᱸ ᱩᱢᱮᱨ ᱦᱩᱭ ᱞᱮᱱ ᱛᱟᱭᱟ, ᱱᱚᱣᱟ ᱩᱢᱮᱨ ᱨᱮ ᱢᱤᱫᱴᱮᱱ ᱟᱭᱳᱣᱟᱜ, ᱢᱤᱫᱴᱮᱱ ᱜᱚᱜᱚᱣᱟᱜ, ᱟᱠᱚ ᱯᱚᱨᱤᱵᱟᱨ ᱨᱮᱱᱟᱜ ᱛᱤᱱᱟᱹᱜ ᱜᱟᱱ ᱜᱮ ᱟᱥᱟ ᱟᱠᱟᱝᱠᱷᱟ ᱛᱟᱦᱮᱸ ᱠᱟᱱ ᱛᱟᱠᱚᱣᱟ, ᱛᱤᱱᱟᱹᱜ ᱠᱤᱪᱷᱩ ᱛᱟᱦᱮᱸ ᱠᱟᱱ ᱛᱟᱠᱚᱣᱟ, ᱩᱱᱟᱹᱜ ᱜᱟᱱ ᱦᱟᱨᱟ ᱵᱩᱨᱩ ᱠᱟᱛᱮ ᱱᱚᱣᱟ ᱨᱟᱜ ᱦᱚᱢᱚᱨ ᱫᱤᱥᱚᱢ ᱦᱚᱲᱤᱧ ᱟᱸᱡᱚᱢ ᱦᱚᱪᱚᱭᱮᱫ ᱯᱮᱭᱟ᱾ ᱟᱨ ᱫᱩᱠᱩᱜ ᱛᱟᱵᱚᱱ ᱯᱮ, ᱫᱟᱭᱟ ᱠᱟᱛᱮ ᱫᱩᱠᱩᱜ ᱛᱟᱵᱚᱱ ᱯᱮ᱾ ᱟᱨ ᱜᱚᱲᱚᱜ ᱛᱟᱵᱚᱱ ᱯᱮ ᱱᱚᱝᱠᱟᱱᱟᱜ ᱟᱱᱫᱳᱞᱚᱱ ᱨᱮ᱾ ᱧᱮᱞ ᱧᱟᱢᱮᱜᱼᱟ ᱵᱚᱱ ᱟᱨ ᱡᱤ ᱠᱚᱨ ᱦᱚᱛᱛᱟᱠᱟᱱᱰᱚ ᱨᱮ ᱡᱟᱦᱟᱸ ᱵᱚᱱ ᱧᱮᱞ ᱧᱟᱢᱮᱜᱼᱟ, ᱫᱤᱥᱚᱢ ᱡᱟᱠ ᱨᱮ ᱦᱩᱞᱟᱹ ᱠᱚ ᱪᱚᱢᱠᱟᱣ ᱟᱠᱟᱜᱼᱟ, ᱮᱴᱟᱜ ᱫᱤᱥᱚᱢ ᱨᱮᱦᱚᱸ ᱚᱱᱠᱟ ᱜᱮ᱾ ᱢᱮᱱᱠᱷᱟᱱ ᱟᱵᱚ ᱥᱟᱱᱛᱟᱲ ᱫᱚ ᱪᱮᱫᱟᱜ? ᱪᱮᱫᱟᱜ ᱟᱵᱚ ᱥᱟᱱᱛᱟᱲᱟᱜ ᱡᱩᱢᱤᱫ ᱵᱟᱹᱱᱩᱜᱼᱟ, ᱤᱭᱩᱱᱤᱴᱤ ᱵᱟᱹᱱᱩᱜᱼᱟ? ᱱᱚᱣᱟ ᱜᱚᱜᱚᱣᱟᱜ ᱨᱟᱜ ᱟᱲᱟᱝ ᱟᱸᱡᱚᱢ ᱛᱮ ᱠᱟᱹᱴᱤᱡ ᱦᱚᱸ ᱫᱩᱠ ᱥᱚᱫᱚᱨ ᱛᱟᱵᱚᱱ ᱯᱮ ᱫᱟᱭᱟ ᱠᱟᱛᱮᱫ᱾ ᱥᱟᱶᱛᱟ ᱮᱵᱷᱮᱱ ᱟᱥᱚᱜ ᱠᱟᱱᱟ ᱟᱨ ᱵᱚᱱ ᱜᱚᱲᱚᱜ ᱢᱟ᱾ ᱟᱨ ᱱᱚᱣᱟ ᱡᱟᱦᱟᱸ ᱡᱟᱭᱜᱟ ᱠᱟᱱᱟ, ᱱᱚᱣᱟ ᱫᱚ ᱥᱟᱹᱨᱤᱜᱮ ᱱᱤᱛᱚᱜ ᱥᱚᱢᱚᱭ ᱨᱮ ᱦᱤᱡᱩᱜ ᱛᱟᱵᱚᱱ ᱯᱮ, ᱟᱨ ᱦᱤᱡᱩᱜ ᱠᱷᱟᱱ ᱵᱚᱱ ᱮᱲᱮ ᱮᱲᱮ ᱫᱚ ᱟᱞᱚᱵᱚᱱ ᱦᱤᱡᱩᱜ ᱢᱟ᱾ ᱥᱟᱱᱛᱚᱱᱟ ᱞᱟᱹᱜᱤᱫ ᱫᱚ ᱟᱞᱚᱵᱚᱱ ᱦᱤᱡᱩᱜ ᱢᱟ᱾ ᱡᱟᱦᱟᱸᱭ MLA, MP ᱡᱟᱦᱟᱸᱭ ᱜᱮ ᱦᱮᱡ ᱦᱚᱪᱚᱣᱟᱱ, ᱯᱩᱞᱤᱥ ᱯᱨᱚᱥᱟᱥᱚᱱ ᱮᱲᱮ ᱦᱚᱴᱚ ᱠᱚ ᱞᱟᱹᱜᱤᱫ ᱟᱞᱚᱵᱚᱱ ᱦᱤᱡᱩᱜ ᱢᱟ᱾ ᱠᱟᱨᱚᱱ ᱱᱚᱣᱟ ᱨᱮᱢ ᱮᱲᱮᱜ ᱠᱟᱱᱟ ᱢᱟᱱᱮ ᱟᱢ ᱦᱚᱸ ᱦᱟᱯᱮᱱ ᱫᱤᱱ ᱦᱤᱞᱳᱜ ᱠᱚ ᱮᱲᱮ ᱢᱮᱭᱟ᱾ ᱟᱢ ᱨᱮᱱ ᱠᱤ ᱜᱤᱫᱽᱨᱟᱹ ᱵᱟᱹᱱᱩᱭᱟ? ᱟᱢ ᱨᱮᱱ ᱠᱤ ᱮᱸᱜᱟᱛ ᱵᱟᱹᱱᱩᱭᱟ? ᱡᱟᱦᱟᱸᱭ ᱡᱩᱫᱤ ᱢᱤᱫᱴᱮᱱ ᱮᱸᱜᱟᱛᱮᱢ ᱮᱲᱮ ᱦᱚᱴᱚ ᱠᱟᱭ ᱠᱟᱱᱟ, ᱢᱚᱱᱮ ᱠᱟᱜ ᱢᱮ ᱡᱮ ᱦᱟᱯᱮᱱ ᱫᱤᱱ ᱦᱤᱞᱳᱜ ᱟᱢ ᱦᱚᱸᱢ ᱮᱲᱮᱜᱼᱟ, ᱟᱢ ᱨᱮᱱ ᱮᱸᱜᱟᱛ ᱦᱚᱸᱢ ᱮᱲᱮᱭᱮ ᱠᱟᱱᱟ᱾ ᱮᱸᱜᱟᱛ ᱫᱚ ᱮᱸᱜᱟᱛ ᱜᱮ, ᱟᱨ ᱜᱤᱫᱽᱨᱟᱹ ᱫᱚ ᱜᱤᱫᱽᱨᱟᱹ ᱜᱮ᱾ ᱛᱚ ᱜᱚᱜᱚ, ᱟᱫᱚ ᱮᱱᱠᱟ ᱜᱮ᱾ ᱥᱩᱫᱷᱩ ᱱᱚᱣᱟ ᱥᱟᱱᱛᱚᱱᱟ ᱜᱮᱠᱚ ᱮᱢᱟᱹᱧ ᱠᱟᱱᱟ ᱡᱮ ᱟᱹᱜᱩᱭᱮ ᱠᱟᱱᱟᱞᱮ, ᱥᱟᱵᱮ ᱠᱟᱱᱟᱞᱮ᱾ ᱱᱚᱣᱟ ᱟᱨ ᱛᱤᱱᱟᱹᱜ ᱫᱤᱱ, ᱟᱨ ᱛᱤᱱᱟᱹᱜ ᱫᱤᱱ ᱠᱚ ᱮᱢᱟᱹᱧᱟ? ᱱᱚᱣᱟ ᱛᱤᱱᱟᱹᱜ ᱫᱤᱱ ᱠᱚ ᱮᱢᱟᱹᱧᱟ? ᱫᱤᱱ ᱫᱤᱱ ᱛᱮ ᱫᱤᱱ ᱠᱟᱵᱟᱲᱚᱜ ᱠᱟᱱᱟ᱾ ᱟᱨ ᱛᱤᱱᱟᱹᱜ ᱫᱤᱱ ᱱᱤᱭᱟᱹ ᱟᱥᱟ ᱠᱚ ᱮᱢᱟᱹᱧᱟ? ᱱᱤᱭᱟᱹ ᱤᱧᱟᱹᱜ ᱢᱟᱱᱮ ᱵᱚᱱ ᱵᱩᱡᱽ ᱫᱟᱲᱮᱭᱟᱜ ᱠᱟᱱᱟ, ᱱᱤᱛᱚᱜ ᱡᱚᱠᱷᱚᱱ ᱟᱞᱮ ᱱᱚᱸᱰᱮ ᱞᱮ ᱦᱮᱡ ᱮᱱᱟ ᱥᱮ, ᱢᱤᱰᱤᱭᱟ ᱪᱮᱛᱟᱱ ᱨᱮ, ᱯᱩᱞᱤᱥ ᱯᱨᱚᱥᱟᱥᱚᱱ ᱪᱮᱛᱟᱱ ᱨᱮ, MLA, MP ᱪᱮᱛᱟᱱ ᱨᱮ ᱱᱩᱠᱩᱣᱟᱜ ᱜᱷᱟᱨᱚᱸᱡᱽ ᱦᱚᱲᱟᱜ ᱵᱤᱥᱥᱟᱹᱥ ᱦᱚᱸ ᱵᱟᱝ ᱛᱟᱦᱮᱱ ᱠᱟᱱ ᱛᱟᱠᱚᱣᱟ᱾ ᱪᱮᱫᱟᱜ ᱡᱚᱛ ᱵᱷᱳᱨ ᱱᱩᱭ ᱟᱥᱟᱢᱤ ᱵᱟᱭ ᱥᱟᱵᱚᱜᱼᱟ? ᱱᱚᱣᱟ ᱫᱚ ᱠᱤ ᱥᱩᱫᱷᱩ ᱥᱟᱱᱛᱚᱱᱟ ᱜᱮᱵᱚᱱ ᱠᱟᱹᱢᱤ ᱠᱟᱱᱟ? ᱢᱮᱱᱠᱷᱟᱱ ᱪᱮᱥᱴᱟᱭᱮᱫᱼᱟ ᱵᱚᱱ, ᱢᱤᱰᱤᱭᱟ ᱠᱚᱦᱚᱸ ᱥᱟᱹᱨᱤ ᱥᱟᱹᱨᱤ ᱜᱮᱵᱚᱱ ᱠᱟᱹᱢᱤ ᱢᱟ, MLA, MP ᱠᱚᱦᱚᱸ ᱥᱟᱹᱨᱤ ᱥᱟᱹᱨᱤ ᱜᱮᱵᱚᱱ ᱠᱟᱹᱢᱤ ᱢᱟ, ᱜᱟᱛᱮ ᱜᱟᱶᱛᱟ ᱥᱚᱝᱜᱚᱴᱷᱚᱱ ᱦᱚᱸ ᱥᱟᱹᱨᱤ ᱥᱟᱹᱨᱤ ᱜᱮᱵᱚᱱ ᱠᱟᱹᱢᱤ ᱢᱟ, ᱡᱟᱦᱟᱸ ᱠᱟᱹᱢᱤᱛᱮ ᱱᱩᱭ ᱥᱟᱫᱷᱤᱱᱟ ᱵᱤᱴᱤᱣᱟᱜ, ᱡᱟᱦᱟᱸᱭ ᱵᱚᱱ ᱪᱷᱟᱹᱴᱭᱟᱹᱨ ᱟᱠᱟᱫᱮ ᱥᱟᱫᱷᱤᱱᱟ, ᱥᱟᱫᱷᱤᱱᱟ ᱵᱤᱴᱤᱣᱟᱜ ᱡᱟᱦᱟᱸᱭ ᱱᱩᱭ ᱵᱷᱟᱝ ᱠᱟᱱᱟ, ᱱᱩᱭ ᱡᱟᱦᱟᱸᱭ ᱟᱥᱟᱢᱤ ᱠᱟᱱᱟᱭ, ᱜᱚᱜᱚᱣᱟᱜ ᱡᱟᱦᱟᱸ ᱢᱮᱫ ᱛᱮ ᱧᱮᱞ ᱥᱟᱱᱟᱭᱮ ᱠᱟᱱᱟ, ᱚᱱᱟ ᱡᱟᱛᱮ ᱵᱚᱱ ᱠᱟᱹᱢᱤ ᱫᱟᱲᱮᱭᱟᱜ ᱢᱟ᱾ ᱛᱚ ᱢᱟ ᱮᱱᱠᱷᱟᱱ ᱥᱟᱱᱟᱢ ᱫᱤᱥᱚᱢ ᱦᱚᱲ ᱠᱚ, ᱱᱚᱣᱟ ᱫᱩᱠᱷᱟᱹᱞᱤ ᱯᱚᱨᱤᱵᱟᱨ ᱨᱮ ᱥᱟᱶᱛᱟ ᱮᱵᱷᱮᱱ ᱮ ᱥᱮᱴᱮᱨᱮᱱᱟ᱾ ᱟᱨ ᱢᱚᱪᱟ ᱟᱲᱟᱝ ᱛᱮᱜᱮ ᱡᱟᱦᱟᱸ ᱛᱤᱱᱟᱹᱜ ᱥᱟᱱᱛᱚᱱᱟ ᱩᱱᱠᱩ ᱟᱯᱮ ᱠᱚ ᱞᱮᱠᱟᱜᱮ ᱱᱩᱭ ᱦᱚᱸᱭ ᱮᱢ ᱦᱚᱴᱚᱣᱟᱭ ᱠᱟᱱᱟ, ᱢᱮᱱᱠᱷᱟᱱ ᱥᱟᱶᱛᱟ ᱮᱵᱷᱮᱱ ᱦᱚᱸᱭ ᱪᱮᱥᱴᱟᱭᱮᱫᱼᱟ ᱡᱟᱦᱟᱸ ᱠᱟᱹᱢᱤ ᱠᱟᱱ ᱛᱟᱭᱟ, ᱫᱤᱥᱚᱢ ᱡᱟᱠ ᱨᱮᱱ ᱦᱚᱲ ᱫᱩᱠᱩᱜ ᱢᱟᱵᱚᱱ ᱟᱨ ᱵᱚᱱ ᱜᱚᱲᱚ ᱢᱟ ᱟᱨ ᱵᱚᱱ ᱧᱤᱨ ᱥᱩᱨᱩᱜ ᱢᱟ, ᱟᱨ ᱱᱚᱝᱠᱟ ᱛᱟᱞᱟ ᱰᱟᱦᱟᱨ ᱨᱮ ᱟᱞᱚᱵᱚᱱ ᱵᱟᱹᱜᱤᱭᱟᱠᱚ ᱢᱟ᱾ ᱢᱩᱪᱟᱹᱫ ᱦᱟᱹᱵᱤᱡ ᱵᱚᱱ ᱧᱮᱞ ᱢᱟ, ᱡᱚᱛ ᱵᱷᱳᱨ ᱱᱩᱭ ᱟᱥᱟᱢᱤ ᱥᱟᱹᱥᱛᱤ ᱵᱟᱭ ᱧᱟᱢ᱾ ᱛᱚ ᱢᱟ ᱮᱱᱠᱷᱟᱱ ᱥᱟᱱᱟᱢ ᱫᱤᱥᱚᱢ ᱦᱚᱲ ᱠᱚ, ᱫᱩᱠ ᱥᱟᱞᱟᱜ ᱱᱚᱣᱟ ᱛᱮᱦᱮᱧᱟᱜ ᱨᱤᱯᱳᱨᱴ ᱱᱚᱰᱮ ᱜᱤᱧ ᱠᱮᱪᱮᱫ ᱦᱟᱛᱟᱲᱮᱜᱼᱟ᱾ ᱛᱟᱭᱚᱢ ᱫᱟᱨᱟᱢ ᱡᱩᱫᱤ ᱦᱩᱭᱩᱜ ᱠᱷᱟᱱ ᱞᱟᱜᱟᱛᱟᱨ ᱱᱩᱠᱩ ᱯᱚᱨᱤᱵᱟᱨ ᱥᱟᱞᱟᱜ ᱡᱳᱜᱟᱡᱳᱜᱽ ᱨᱮ ᱛᱟᱦᱮᱱᱟ᱾